36 ᱟᱱᱟᱜ ᱥᱮᱨᱢᱟᱠᱤᱭᱟᱹ ᱥᱮᱱᱮᱞᱮᱫ ᱟᱨ ᱥᱟᱶᱦᱮᱫ ᱯᱟᱨᱟᱵᱽ ᱨᱮᱱᱟᱜ ᱩᱛᱱᱟᱹᱣ ᱵᱮᱲᱟ ᱨᱮ ᱢᱟᱹᱱ ᱢᱟᱹᱪᱤ ᱨᱮ ᱫᱩᱲᱩᱵ ᱟᱠᱟᱱ ᱜᱚᱵᱷᱚᱨᱱᱚᱨ ᱚᱯᱷ ᱳᱰᱤᱥᱟ ᱟᱫᱚᱨᱱᱤᱭᱚ ᱨᱚᱜᱷᱩᱵᱚᱨ ᱫᱟᱥ ᱡᱤ, Union Minister of State for Tribal ᱢᱟᱹᱱᱤᱡ ᱵᱤᱥᱮᱥᱚᱨ ᱴᱩᱰᱩ, Minister of Tribal Welfare, Odisha ᱥᱚᱨᱠᱟᱨ, ᱥᱨᱤ ᱡᱚᱜᱚᱱᱱᱟᱛᱷ ᱥᱟᱨᱠᱟ ᱡᱤ, Minister, Government of Odisha, ᱢᱟᱹᱱ ᱥᱩᱫᱟᱢ ᱢᱟᱱᱰᱤ, MP Jhargram, ᱢᱟᱹᱱ ᱠᱩᱸᱣᱟᱨ ᱦᱮᱢᱵᱨᱚᱢ, ᱟᱥᱟᱢ ᱞᱮᱡᱤᱥᱞᱮᱴᱤᱵᱷ ᱨᱤᱱ ᱮᱠᱥ ᱥᱯᱤᱠᱟᱨ ᱢᱟᱹᱱ ᱯᱨᱤᱛᱷᱤᱵᱤ ᱢᱟᱹᱡᱷᱤ, Chairman Organizing Committee, All India Santal Writers Association, doctor Damayanti ᱵᱮᱥᱨᱟ, ᱱᱚᱣᱟ ᱮᱥᱳᱥᱤᱭᱮᱥᱚᱱ ᱨᱤᱱ ᱯᱟᱨᱥᱮᱛ ᱜᱚᱢᱠᱮ ᱥᱨᱤ ᱞᱚᱠᱷᱢᱚᱬ ᱠᱤᱥᱠᱩ, ᱟᱨ ᱜᱮ ᱱᱚᱣᱟ ᱮᱥᱳᱥᱤᱭᱮᱥᱚᱱ ᱨᱤᱱ ᱥᱩᱛᱨᱮᱛ ᱠᱚ, ᱥᱚᱦᱮᱫ ᱠᱚ, ᱡᱮᱛᱮ ᱚᱞᱚᱱᱤᱭᱟᱹ ᱠᱚ, ᱥᱟᱶᱛᱟ ᱫᱩᱞᱟᱹᱲᱤᱭᱟᱹ ᱠᱚ, ᱨᱟᱡᱽᱟᱹᱨᱤ ᱨᱮ ᱥᱮᱞᱮᱫ ᱟᱠᱟᱱ ᱵᱚᱭᱦᱟ ᱠᱚ, ᱵᱩᱦᱤᱱ ᱠᱚ, ᱡᱮᱛᱮ ᱠᱚᱜᱮ ᱤᱧ ᱯᱟᱥᱴᱟ ᱥᱮᱫ ᱠᱷᱚᱱ ᱢᱟᱨᱟᱝ ᱠᱚᱫᱚ ᱢᱟᱨᱟᱝ ᱞᱮᱠᱟ ᱟᱨ ᱦᱩᱰᱤᱧ ᱠᱚᱫᱚ ᱦᱩᱰᱤᱧ ᱞᱮᱠᱟ ᱡᱚᱦᱟᱨᱤᱧ ᱪᱟᱞ ᱠᱮᱜᱼᱟ᱾ ᱢᱟᱱᱛᱟᱱ ᱟᱨ ᱢᱟᱱᱛᱟᱹᱱᱤ ᱠᱚ, All India Santal Writers Association ᱯᱟᱦᱴᱟ ᱠᱷᱚᱱ ᱥᱟᱯᱲᱟᱣ ᱟᱠᱟᱱ ᱥᱮᱨᱢᱟᱠᱤᱭᱟᱹ ᱥᱮᱞᱮᱫ ᱟᱨ ᱥᱟᱶᱦᱮᱫ ᱯᱟᱨᱟᱵᱽ ᱨᱮᱱᱟᱜ ᱩᱛᱱᱟᱹᱣ ᱟᱠᱷᱲᱟ ᱨᱮ ᱟᱯᱮ ᱠᱚ ᱛᱟᱞᱟᱨᱮ ᱦᱮᱡ ᱠᱟᱛᱮᱫ ᱤᱧ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱵᱚ ᱡᱮᱛᱮ ᱵᱚᱱ ᱵᱟᱲᱟᱭᱟ, ᱫᱤᱥᱚᱢ ᱨᱮ ᱟᱵᱚ ᱞᱮᱠᱟᱱ ᱟᱹᱫᱤᱵᱟᱹᱥᱤ ᱫᱚ 700 ᱠᱷᱚᱱ ᱵᱤᱥᱛᱤ ᱢᱮᱱᱟᱜ ᱠᱚᱣᱟ᱾ ᱚᱱᱟ ᱠᱷᱚᱱᱟᱜ ᱥᱟᱱᱛᱟᱲᱤ ᱢᱤᱫᱴᱤᱡ ᱥᱚᱨᱚᱥᱤᱭᱟᱹ, ᱱᱟᱜᱟᱢᱟᱱ, ᱟᱜᱟᱢᱟᱱ, ᱥᱩᱥᱟᱹᱨ ᱡᱟᱹᱛᱤ, ᱥᱟᱱᱛᱟᱲ ᱡᱟᱹᱛᱤ᱾ ᱥᱟᱱᱛᱟᱲ ᱡᱟᱹᱛᱤᱭᱟᱜ ᱯᱟᱹᱨᱥᱤ ᱥᱮᱫᱟᱭ ᱠᱷᱚᱱ ᱜᱮ ᱢᱮᱱᱟᱜᱼᱟ᱾ ᱥᱟᱱᱛᱟᱲ ᱡᱟᱹᱛᱤ ᱪᱮᱛᱟᱱ ᱥᱮᱫ ᱨᱟᱠᱟᱵ ᱞᱟᱹᱜᱤᱫ ᱥᱮᱫᱟᱭ ᱠᱷᱚᱱᱟᱜ ᱜᱮ ᱩᱴᱯᱩᱴᱟᱹᱜ ᱠᱟᱱ ᱛᱟᱦᱮᱸᱫ᱾ ᱛᱚᱵᱮ ᱟᱡᱟᱜ ᱞᱤᱯᱤ ᱵᱟᱝᱛᱮ, ᱵᱟᱝ ᱪᱤᱠᱤ ᱵᱟᱝᱛᱮ, ᱤᱱᱟᱹ ᱠᱷᱟᱱ ᱫᱚ ᱡᱟᱦᱟᱸ ᱡᱟᱦᱟᱸ ᱯᱚᱱᱚᱛ ᱨᱮ, ᱡᱟᱦᱟᱸ ᱡᱟᱦᱟᱸ ᱨᱮ ᱥᱟᱱᱛᱟᱲ ᱠᱚᱵᱚ ᱛᱟᱦᱮᱸ ᱞᱮᱱᱟ, ᱚᱱᱟ ᱚᱱᱟ ᱯᱚᱱᱚᱛ ᱨᱮᱭᱟᱜ ᱚᱱᱟ ᱚᱱᱟ ᱪᱤᱠᱤ ᱛᱮᱵᱚᱱ ᱚᱞ ᱯᱟᱲᱦᱟᱣ ᱟᱠᱟᱱᱟ, ᱚᱱᱟ ᱛᱮᱜᱮ ᱵᱚᱱ ᱢᱟᱨᱟᱝ ᱟᱠᱟᱱᱟ, ᱚᱱᱟ ᱦᱚᱨ ᱛᱮᱜᱮ ᱵᱚᱱ ᱪᱟᱞᱟᱣ ᱟᱠᱟᱱᱟ᱾ ᱛᱚᱵᱮ ᱱᱤᱛᱚᱜ ᱵᱮᱲᱟ ᱨᱮ ᱦᱮᱡ ᱛᱟᱨᱟ ᱜᱮ ᱦᱮᱡ ᱠᱟᱛᱮᱫ ᱟᱵᱚᱭᱤᱡ ᱚᱞ ᱜᱩᱨᱩ ᱨᱚᱜᱷᱩᱱᱟᱛᱷ ᱢᱩᱨᱢᱩ ᱛᱤᱠᱤᱱᱤᱧ ᱡᱟᱦᱟᱸ ᱨᱮᱜᱮ ᱢᱮᱱᱟᱜ ᱠᱤᱱ ᱥᱮᱨᱢᱟᱯᱩᱨᱤ ᱨᱮ, ᱟᱵᱚ ᱠᱤᱱ ᱧᱮᱞᱮᱫ ᱵᱚᱱ ᱜᱮᱭᱟ ᱯᱟᱞᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱡᱚᱦᱟᱨᱤᱧ ᱪᱟᱞ ᱟᱹᱠᱤᱱ ᱠᱟᱱᱟ᱾ ᱩᱱᱠᱤᱱᱟᱜ ᱦᱚᱛᱮᱛᱮ 1925 ᱯᱟᱲᱮᱫ ᱢᱟᱲᱟᱝ ᱠᱷᱚᱱ ᱜᱮᱠᱤᱱ ᱚᱞ ᱮᱦᱚᱵ ᱞᱮᱜᱼᱟ, ᱛᱚᱵᱮ ᱫᱤᱥᱚᱢ ᱦᱚᱲ ᱛᱟᱞᱟ ᱨᱮᱫᱚ 1925 ᱨᱮ ᱦᱮᱡ ᱮᱱᱟ᱾ ᱟᱨ ᱩᱱ ᱠᱷᱚᱱᱟᱜ ᱜᱮ ᱟᱹᱰᱤᱜᱟᱱ ᱚᱞᱚᱱᱤᱭᱟᱹ ᱠᱚ, ᱟᱹᱰᱤᱜᱟᱱ ᱥᱟᱶᱛᱟ ᱫᱩᱞᱟᱹᱲᱤᱭᱟᱹ ᱠᱚ, ᱟᱹᱰᱤᱜᱟᱱ ᱜᱟᱶᱛᱟ ᱠᱚ ᱱᱚᱣᱟ ᱚᱞ ᱪᱤᱠᱤ ᱪᱷᱟᱨᱟᱣ ᱞᱟᱹᱜᱤᱫ ᱟᱨ ᱚᱞᱚᱱᱤᱭᱟᱹ ᱠᱚ ᱟᱨ ᱥᱟᱶᱦᱮᱫᱤᱭᱟᱹ ᱠᱚ ᱟᱹᱰᱤᱜᱟᱱ ᱥᱟᱶᱦᱮᱫ ᱠᱚ ᱚᱞ ᱠᱮᱜᱼᱟ᱾ ᱟᱨ ᱩᱱ ᱵᱮᱲᱟ ᱨᱮᱜᱮ 1988 ᱨᱮ ᱱᱩᱭ ᱜᱟᱶᱛᱟ All India Santali Writers Association ᱵᱮᱨᱮᱫ ᱮᱱᱟ᱾ ᱩᱱᱠᱩᱣᱟᱜ ᱠᱩᱨᱩᱢᱩᱴᱩ ᱛᱮ ᱟᱨ ᱵᱟᱝ ᱟᱹᱰᱤᱜᱟᱱ ᱜᱟᱶᱛᱟ, ᱟᱵᱚᱨᱤᱱ ᱥᱚᱢᱟᱡᱽ ᱨᱤᱱ ᱟᱹᱰᱤᱜᱟᱱ ᱜᱟᱶᱛᱟ ᱟᱨ ᱥᱟᱶᱛᱟ ᱫᱩᱞᱟᱹᱲᱤᱭᱟᱹ ᱠᱚ ᱟᱨ ᱵᱟᱝ ᱨᱟᱡᱽᱟᱹᱨᱤ ᱠᱚ ᱟᱹᱰᱤᱜᱟᱱ ᱠᱩᱨᱩᱢᱩᱴᱩ ᱛᱮ 1925 ᱨᱮᱠᱤᱱ ᱥᱤᱨᱡᱚᱱ ᱠᱮᱜᱼᱟ ᱱᱚᱣᱟ ᱪᱤᱠᱤ, ᱟᱨ ᱟᱵᱚ ᱵᱚᱱ ᱧᱟᱢ ᱠᱮᱜᱼᱟ 2003᱾ ᱟᱹᱰᱤᱜᱟᱱ ᱥᱚᱢᱚᱭ ᱯᱚᱞᱚᱢ ᱟᱠᱟᱱ ᱨᱮᱦᱚᱸ ᱧᱟᱢ ᱠᱮᱜᱼᱟ ᱵᱚᱱ, ᱥᱚᱝᱵᱤᱫᱷᱟᱱ ᱨᱮᱱᱟᱜ ᱨᱮ ᱤᱞᱟᱹ ᱫᱷᱟᱯ ᱨᱮ ᱵᱚᱱ ᱥᱮᱞᱮᱫ ᱦᱚᱪᱚ ᱠᱮᱜᱼᱟ᱾ ᱚᱱᱟ ᱢᱮᱱᱛᱮ ᱡᱟᱦᱟᱸ ᱜᱮ ᱨᱟᱭᱴᱟᱨᱥ ᱮᱥᱳᱥᱤᱭᱮᱥᱚᱱ ᱠᱷᱚᱱ ᱮᱦᱚᱵ ᱠᱟᱛᱮᱫ ᱡᱟᱦᱟᱸ ᱜᱮ ᱛᱟᱵᱚᱱ ᱟᱵᱚᱨᱤᱱ ᱥᱟᱶᱛᱟ ᱫᱩᱞᱟᱹᱲᱤ ᱠᱚ, ᱜᱟᱶᱛᱟ ᱨᱤᱱ ᱜᱚᱢᱠᱮ ᱠᱚ, ᱡᱮᱛᱮ ᱠᱚᱜᱮ ᱟᱹᱰᱤ ᱟᱹᱰᱤᱧ ᱥᱟᱨᱦᱟᱣ ᱵᱚᱱᱟ, ᱟᱹᱰᱤ ᱟᱹᱰᱤ ᱜᱚᱨᱚᱡᱽ ᱫᱩᱞᱟᱹᱲᱤᱧ ᱮᱢᱟ ᱠᱚ ᱠᱟᱱᱟ᱾ ᱚᱱᱟ ᱛᱟᱭᱱᱚᱢ ᱜᱮ ᱱᱤᱛᱚᱜ ᱫᱚ ᱚᱞ ᱛᱚᱞ ᱠᱚ ᱮᱢᱟᱱ ᱠᱚ ᱥᱚᱨᱠᱟᱨᱤ ᱞᱮᱠᱟᱛᱮ, ᱵᱮᱥᱚᱨᱠᱟᱨᱤ ᱞᱮᱠᱟᱛᱮ ᱪᱟᱹᱞᱩ ᱟᱠᱟᱱᱟ᱾ ᱟᱨ ᱤᱧ ᱫᱩᱧ ᱡᱟᱦᱟᱸᱧ ᱵᱟᱰᱟᱭ ᱟᱠᱟᱫᱼᱟ, 2005 ᱠᱷᱚᱱᱟᱜ ᱟᱯᱮ ᱠᱚᱣᱟᱜ ᱜᱟᱹᱦᱤᱨ ᱥᱟᱶᱦᱮᱫ, ᱦᱮᱲᱮᱢ ᱥᱟᱶᱦᱮᱫ, ᱥᱤᱵᱤᱞ ᱥᱟᱶᱦᱮᱫ, ᱡᱤᱣᱤ ᱢᱚᱱᱮ ᱨᱮ ᱛᱟᱨᱠᱚᱜ ᱞᱮᱠᱟᱱ ᱥᱟᱶᱦᱮᱫ, ᱦᱚᱲᱢᱚ ᱨᱮᱭᱟᱜ ᱢᱟᱭᱟᱢ ᱦᱮᱰᱮᱡᱚᱜ ᱞᱮᱠᱟᱱ ᱥᱟᱶᱦᱮᱫ ᱯᱮ ᱚᱞ ᱠᱮᱜᱼᱟ᱾ ᱟᱨ 2005 ᱠᱷᱚᱱ ᱥᱟᱦᱤᱛᱛᱚ ᱮᱠᱟᱰᱮᱢᱤ ᱟᱣᱟᱨᱰ ᱦᱚᱸ ᱧᱟᱢᱮᱱᱟ᱾ ᱟᱹᱰᱤᱜᱟᱱ ᱜᱟᱶᱛᱟ ᱠᱚ, ᱟᱹᱰᱤᱜᱟᱱ ᱟᱵᱚᱨᱤᱱ ᱵᱚᱭᱦᱟ ᱠᱚ ᱟᱹᱰᱤᱜᱟᱱ ᱯᱮ ᱧᱟᱢ ᱠᱮᱜᱼᱟ᱾ ᱧᱩᱢ ᱧᱩᱛᱩᱢ ᱞᱮᱠᱷᱟᱱ ᱫᱚ ᱵᱟᱭ ᱪᱟᱵᱟᱜᱼᱟ᱾ ᱥᱟᱶᱛᱮ ᱥᱟᱶᱛᱮ ᱟᱹᱰᱤᱜᱟᱱ ᱟᱵᱚᱨᱤᱱ ᱵᱚᱭᱦᱟ ᱠᱚ, ᱵᱩᱦᱤᱱ ᱠᱚ ᱯᱚᱫᱽᱢᱚᱥᱨᱤ ᱟᱣᱟᱨᱰ ᱠᱚᱦᱚᱸ ᱠᱚ ᱧᱟᱢ ᱠᱮᱜᱼᱟ᱾ ᱱᱚᱣᱟ ᱫᱚ ᱚᱱᱟ ᱞᱟᱹᱜᱤᱫ ᱛᱮ ᱦᱩᱭ ᱟᱠᱟᱱᱟ᱾ ᱱᱩᱭ ᱜᱟᱶᱛᱟ ᱡᱩᱫᱤ ᱵᱟᱭ ᱠᱩᱨᱩᱢᱩᱴᱩ ᱠᱚᱜᱼᱟ, ᱱᱩᱭ ᱥᱚᱢᱟᱡᱽ, ᱥᱟᱱᱛᱟᱲ ᱥᱚᱢᱟᱡᱽ ᱡᱩᱫᱤ ᱵᱟᱭ ᱠᱩᱨᱩᱢᱩᱴᱩ ᱠᱚᱜᱼᱟ, ᱱᱩᱭ ᱥᱚᱢᱟᱡᱽ ᱡᱩᱫᱤ ᱵᱟᱭ ᱮᱵᱷᱮᱱ ᱠᱚᱜᱼᱟ, ᱵᱟᱭ ᱪᱤᱨᱜᱟᱹᱞ ᱠᱚᱜᱼᱟ, ᱤᱱᱟᱹᱠᱷᱟᱱ ᱫᱚ ᱚᱱᱟ ᱫᱚ ᱛᱤᱥ ᱨᱮᱦᱚᱸ ᱥᱚᱢᱵᱷᱚᱵ ᱵᱟᱭ ᱦᱩᱭ ᱫᱟᱲᱮᱭᱟᱜᱼᱟ᱾ ᱱᱤᱛᱚᱜ ᱥᱩᱫᱟᱹᱢ ᱵᱟᱹᱵᱩ ᱛᱤᱠᱤᱱ ᱠᱤᱱ ᱢᱮᱱ ᱠᱮᱫ ᱞᱮᱠᱟ, ᱡᱟᱦᱟᱱᱟᱜ ᱦᱩᱭᱩᱜ ᱵᱟᱝ ᱦᱩᱭᱩᱜ, ᱛᱚᱵᱮ ᱪᱮᱛᱟᱱ ᱠᱷᱮᱯ ᱨᱮᱠᱤᱱ ᱥᱮᱴᱮᱨ ᱟᱠᱟᱱᱟ᱾ ᱦᱩᱭᱩᱜ ᱵᱟᱝ ᱦᱩᱭᱩᱜ ᱫᱚ ᱵᱟᱝ ᱠᱟᱱᱟ, ᱦᱩᱭ ᱟᱠᱟᱱᱟ ᱟᱨ ᱦᱩᱭᱩᱜ ᱜᱮᱭᱟ᱾ ᱪᱮᱠᱟᱛᱮ ᱱᱚᱣᱟ ᱜᱟᱶᱛᱟ ᱨᱮᱱ ᱤᱧ ᱫᱚ ᱥᱟᱶᱦᱮᱫ ᱚᱞᱚᱱᱤᱭᱟᱹ ᱫᱚᱧ ᱵᱟᱝ ᱠᱟᱱᱟ, ᱛᱚᱵᱮ ᱟᱹᱰᱤᱜᱟᱱ ᱱᱚᱝᱠᱟᱱ ᱢᱤᱫᱩᱱ ᱠᱚᱨᱮ, ᱵᱷᱩᱵᱽᱱᱮᱥᱚᱨ ᱦᱩᱭᱩᱜ ᱟᱨ ᱵᱟᱝ ᱡᱷᱟᱲᱜᱨᱟᱢ ᱦᱩᱭᱩᱜ ᱟᱨ ᱵᱟᱝ ᱡᱟᱦᱟᱸ ᱡᱟᱦᱟᱸ ᱠᱚᱨᱮ ᱠᱚ ᱦᱚᱦᱚ ᱟᱠᱟᱫᱤᱧᱟ, ᱩᱱ ᱫᱤᱯᱞᱟᱹᱝ ᱫᱚ ᱤᱧᱦᱚᱸ ᱱᱚᱣᱟ ᱢᱤᱫᱩᱱ ᱠᱚᱨᱮ ᱫᱩᱲᱩᱵ ᱨᱮᱭᱟᱜ ᱟᱨ ᱢᱟᱹᱱ ᱢᱟᱹᱪᱤ ᱟᱢᱮᱴ ᱨᱮᱭᱟᱜ ᱫᱟᱣ ᱤᱧ ᱧᱟᱢ ᱟᱠᱟᱫᱼᱟ᱾ ᱟᱹᱰᱤ ᱨᱟᱹᱥᱠᱟᱹ ᱥᱮᱞᱮᱫ᱾ ᱟᱯᱮ ᱠᱚ ᱡᱟᱦᱟᱸ ᱛᱤᱱᱟᱹᱜ ᱤᱧ ᱥᱟᱨᱦᱟᱣ ᱯᱮᱭᱟ, ᱠᱚᱢᱚᱜ ᱜᱮᱭᱟ᱾ ᱚᱱᱠᱟᱱ ᱟᱹᱲᱟᱹ ᱠᱚ ᱤᱧᱟᱹᱜ ᱢᱚᱪᱟ ᱨᱮᱫᱚ ᱵᱟᱹᱱᱩᱜ ᱟᱱᱟᱝ, ᱟᱯᱮ ᱞᱮᱠᱟᱱ ᱥᱚᱨᱚᱥᱤᱭᱟᱹ ᱟᱹᱲᱟᱹ ᱠᱚᱫᱚ᱾ ᱮᱱ ᱨᱮᱦᱚᱸ ᱤᱧ ᱫᱚᱧ ᱢᱮᱱᱟ, ᱟᱹᱰᱤᱜᱟᱱ ᱥᱚᱨᱚᱥᱤᱭᱟᱹ, ᱟᱹᱰᱤᱜᱟᱱ ᱯᱮ ᱠᱟᱹᱢᱤ ᱠᱟᱫ᱾ ᱚᱱᱟᱛᱤᱧ ᱥᱟᱨᱦᱟᱣ ᱯᱮᱭᱟ᱾ ᱡᱟᱦᱟᱸ ᱛᱤᱱᱟᱹᱜ ᱜᱮ ᱠᱩᱢᱩᱴ ᱨᱤᱱ, ᱡᱟᱦᱟᱸ ᱛᱤᱱᱟᱹᱜ ᱱᱚᱣᱟ ᱮᱥᱳᱥᱤᱭᱮᱥᱚᱱ ᱨᱤᱱ ᱢᱮᱢᱵᱟᱨ ᱢᱮᱱᱟᱜ ᱠᱚᱣᱟ, ᱱᱩᱠᱩ ᱫᱚ ᱮᱴᱟᱜ ᱮᱴᱟᱜ ᱠᱟᱹᱢᱤ ᱦᱚᱨᱟ ᱨᱮ ᱢᱮᱱᱟᱜ ᱠᱚᱣᱟ᱾ ᱡᱮᱛᱮ ᱦᱚᱲ ᱢᱤᱢᱤᱫᱴᱟᱹᱜ ᱵᱟᱵᱮᱨ ᱛᱮᱠᱚ ᱛᱚᱞ ᱟᱠᱟᱱᱟ᱾ ᱚᱠᱚᱭ ᱫᱚ ᱚᱠᱟ ᱚᱯᱷᱤᱥ ᱨᱮ, ᱚᱠᱚᱭ ᱫᱚ ᱚᱠᱟ ᱚᱯᱷᱤᱥ ᱨᱮ᱾ ᱚᱱᱟ ᱠᱷᱚᱱᱟᱜ ᱥᱚᱢᱚᱭ ᱨᱮᱡ ᱠᱟᱛᱮ ᱥᱟᱶᱦᱮᱫ ᱠᱚ ᱚᱞᱮᱜᱼᱟ᱾ ᱟᱨ ᱱᱚᱣᱟ ᱜᱟᱶᱛᱟ ᱠᱚ ᱵᱮᱨᱮᱫ ᱟᱠᱟᱫᱼᱟ᱾ ᱛᱮᱦᱮᱧ ᱟᱥᱟᱢ ᱨᱮ, ᱚᱠᱟ ᱳᱭᱮᱥᱴ ᱵᱮᱝᱜᱚᱞ ᱨᱮ, ᱚᱠᱟ ᱵᱷᱩᱵᱽᱱᱮᱥᱚᱨ ᱨᱮ, ᱚᱠᱟ ᱚᱠᱟᱨᱮ, ᱜᱚᱴᱟ ᱯᱟᱲᱟ ᱫᱩᱲᱩᱵ ᱛᱮᱦᱮᱧ 36 ᱥᱮᱨᱢᱟ ᱦᱩᱭᱮᱱᱟ᱾ ᱢᱤᱫᱴᱤᱡ ᱥᱟᱶᱛᱟ ᱵᱮᱨᱮᱫ ᱢᱤᱫᱴᱤᱡ ᱫᱚ ᱟᱹᱰᱤ ᱟᱞᱜᱟ ᱡᱤᱱᱤᱥ ᱠᱟᱱᱟ, ᱛᱚᱵᱮ ᱡᱤᱣᱤᱫ ᱫᱚᱦᱚ ᱫᱚ ᱟᱹᱰᱤ ᱜᱟᱱ ᱜᱮ ᱮᱴᱠᱮᱴᱚᱬᱮ, ᱟᱹᱰᱤ ᱜᱟᱱ ᱜᱮ ᱪᱮᱞᱮᱧᱡᱮᱥ, ᱟᱹᱰᱤ ᱜᱟᱱ ᱜᱮ ᱜᱟᱸᱰᱮ ᱡᱟᱸᱜᱮ ᱫᱚᱱ ᱯᱟᱨᱚᱢ ᱠᱟᱛᱮ ᱱᱩᱱᱟᱹᱜ ᱡᱷᱟᱹᱞ ᱰᱟᱦᱟᱨ ᱯᱮ ᱞᱮᱵᱮᱫ ᱟᱠᱟᱫᱼᱟ, ᱚᱱᱟ ᱢᱮᱱᱛᱮ ᱡᱟᱦᱟᱸ ᱛᱤᱱᱟᱹᱜ ᱤᱧ ᱥᱟᱨᱦᱟᱣ ᱯᱮᱭᱟ, ᱟᱹᱰᱤ ᱜᱟᱱ ᱜᱮ ᱠᱚᱢᱚᱜᱼᱟ᱾ ᱛᱚᱵᱮ ᱱᱤᱛ ᱦᱚᱸ ᱱᱩᱭ ᱡᱟᱹᱛᱤ ᱱᱤᱛ ᱦᱚᱸ ᱵᱚᱱ ᱛᱟᱭᱱᱚᱢ ᱨᱮᱜᱮ ᱢᱮᱱᱟᱜ ᱵᱚᱱᱟ᱾ ᱟᱨᱦᱚᱸ ᱢᱟᱲᱟᱝᱚᱜ ᱞᱟᱹᱜᱤᱫ ᱛᱮ ᱟᱨᱦᱚᱸ ᱠᱩᱨᱩᱢᱩᱴᱩ ᱛᱮ, ᱟᱨᱦᱚᱸ ᱠᱩᱨᱩᱢᱩᱴᱩ ᱛᱮ ᱦᱩᱭ ᱟᱵᱚᱱᱟ᱾ ᱚᱱᱟ ᱢᱮᱱᱛᱮ ᱡᱮᱛᱮ ᱦᱚᱲᱟᱜ ᱜᱚᱲᱚ ᱥᱚᱦᱚᱫ, ᱡᱮᱛᱮ ᱦᱚᱲᱟᱜ ᱠᱩᱨᱩᱢᱩᱴᱩ ᱟᱹᱰᱤ ᱜᱟᱱ ᱜᱮ ᱞᱟᱹᱠᱛᱤᱜ ᱠᱟᱱᱟ᱾ ᱩᱱ ᱵᱮᱲᱟ ᱠᱩᱨᱩᱢᱩᱴᱩ ᱞᱮᱱ ᱛᱮᱜᱮ, ᱩᱱ ᱵᱮᱲᱟ ᱡᱮᱛᱮ ᱦᱚᱲ ᱵᱚᱱ ᱢᱤᱫ ᱴᱷᱮᱱ ᱞᱮᱱ ᱛᱮᱜᱮ ᱛᱮᱦᱮᱧ ᱩᱱ ᱡᱚᱦᱚᱜ ᱥᱚᱨᱠᱟᱨᱮ ᱟᱸᱡᱚᱢ ᱟᱠᱟᱫ, ᱩᱱ ᱡᱚᱦᱚᱜ ᱤᱧ ᱦᱚᱧ ᱥᱟᱨᱦᱟᱣ ᱠᱤᱱᱟ᱾ ᱢᱟᱹᱱ ᱵᱷᱟᱨᱚᱛ ᱨᱤᱱ ᱯᱨᱚᱫᱷᱟᱱ ᱢᱚᱱᱛᱨᱤ ᱩᱱ ᱵᱮᱲᱟ ᱠᱤᱱ ᱛᱟᱦᱮᱸ ᱚᱴᱚᱞ ᱵᱤᱦᱟᱨᱤ ᱵᱟᱡᱽᱯᱮᱭᱤ, ᱩᱱᱤ ᱦᱚᱸ, ᱩᱱᱠᱤᱱ ᱦᱚᱸ ᱢᱤᱫᱴᱤᱡ ᱚᱱᱚᱬᱦᱤᱭᱟᱹ ᱠᱤᱱ, ᱟᱹᱰᱤ ᱢᱟᱨᱟᱝ ᱨᱟᱭᱴᱟᱨᱥ ᱠᱟᱱᱟ ᱠᱤᱱ, ᱟᱹᱰᱤ ᱢᱟᱨᱟᱝ ᱠᱚᱵᱤ ᱠᱤᱱ ᱛᱟᱦᱮᱸ ᱠᱟᱱᱟ ᱠᱤᱱ᱾ ᱩᱱᱠᱤᱱᱟᱜ ᱜᱚᱲᱚ, ᱩᱱᱠᱤᱱᱟᱜ ᱜᱚᱨᱚᱡᱽ ᱥᱟᱶᱦᱮᱫ ᱨᱮ, ᱩᱱᱠᱤᱱᱟᱜ ᱜᱚᱨᱚᱡᱽ ᱚᱱᱚᱬᱦᱤᱭᱟᱹ ᱨᱮ ᱩᱱᱠᱤᱱᱟᱜ ᱛᱟᱦᱮᱱ ᱠᱟᱱᱟ᱾ ᱩᱱᱠᱤᱱ ᱦᱚᱲᱟᱜ ᱞᱟᱠᱪᱟᱨ ᱨᱮᱭᱟᱜ, ᱥᱚᱝᱥᱠᱨᱤᱛᱤ ᱨᱮᱭᱟᱜ ᱜᱟᱹᱦᱤᱨ ᱠᱤᱱ ᱵᱩᱡᱷᱟᱹᱣ ᱫᱟᱲᱮᱭᱟᱜ ᱛᱟᱦᱮᱸᱫ᱾ ᱟᱵᱚ ᱡᱟᱹᱛᱤ ᱵᱚᱱ ᱵᱟᱲᱟᱭᱟ, ᱩᱱᱠᱤᱱ ᱩᱱᱟᱹᱜ ᱩᱱᱟᱹᱜ ᱯᱚᱛᱚᱵ ᱠᱤᱱ ᱚᱞ ᱟᱠᱟᱫᱼᱟ᱾ ᱚᱱᱟ ᱨᱮᱭᱟᱜ ᱦᱟᱢᱟᱞ ᱛᱤᱱᱟᱹᱜ, ᱚᱱᱟ ᱨᱮᱭᱟᱜ ᱜᱟᱹᱦᱤᱨ ᱛᱤᱱᱟᱹᱜ, ᱚᱱᱟ ᱦᱚᱛᱮ ᱛᱮ ᱛᱤᱱᱟᱹᱜ ᱦᱚᱲ ᱠᱚ ᱮᱵᱷᱮᱱᱚᱜᱼᱟ, ᱚᱱᱟ ᱴᱷᱤᱠ ᱥᱟᱨ ᱫᱷᱟᱨᱟ ᱠᱤᱱ ᱵᱟᱲᱟᱭ ᱪᱟᱵᱟ ᱞᱮᱫᱼᱟ᱾ ᱵᱟᱠᱷᱟᱱ ᱩᱱᱟᱹᱜ ᱜᱟᱱ ᱢᱚᱱᱛᱨᱤ ᱠᱚᱠᱚ ᱛᱟᱦᱮᱸ ᱠᱟᱱᱟ, ᱮᱱ ᱨᱮᱦᱚᱸ ᱱᱩᱠᱤᱱ ᱪᱮᱫᱟᱜ ᱠᱤᱱ ᱟᱸᱡᱚᱢ ᱠᱮᱜᱼᱟ? ᱚᱱᱟ ᱢᱮᱱᱛᱮ ᱟᱹᱰᱤ ᱟᱹᱰᱤᱧ ᱥᱟᱨᱦᱟᱣ ᱠᱤᱱᱟ᱾ ᱮᱱ ᱨᱮᱦᱚᱸ ᱟᱨᱦᱚᱸ ᱟᱹᱰᱤ ᱜᱟᱱ ᱡᱤᱱᱤᱥ ᱠᱚ ᱵᱟᱹᱠᱤ ᱢᱮᱱᱟᱜᱼᱟ, ᱡᱟᱦᱟᱸ ᱠᱟᱛᱷᱟ ᱵᱟᱵᱚᱱ ᱨᱚᱲᱟ, ᱚᱱᱟ ᱫᱚ ᱤᱧᱟᱹᱜ ᱱᱚᱰᱮ ᱨᱚᱲ ᱫᱚ ᱱᱚᱣᱟ ᱴᱷᱟᱶ ᱨᱮ ᱛᱟᱦᱮᱸ ᱠᱟᱛᱮ ᱫᱚ ᱵᱟᱭ ᱜᱟᱱᱚᱜ ᱠᱟᱱᱟ᱾ ᱛᱚᱵᱮ ᱟᱯᱮ ᱡᱟᱦᱟᱸ ᱱᱟᱦᱟᱜ ᱱᱩᱠᱤᱱ ᱟᱥᱟᱢ ᱜᱚᱢᱠᱮ ᱛᱟᱹᱠᱤᱱ ᱠᱤᱱ ᱞᱟᱹᱭ ᱟᱠᱟᱫᱼᱟ, ᱚᱱᱟ ᱨᱮᱭᱟᱜ ᱦᱚᱸᱵᱚᱱ ᱠᱩᱨᱩᱢᱩᱴᱩᱜᱼᱟ᱾ ᱛᱚᱵᱮ ᱡᱮᱛᱮ ᱵᱚᱱ ᱡᱩᱢᱤᱫᱚᱜᱼᱟ᱾ ᱚᱠᱚᱭ ᱢᱤᱫ ᱟᱹᱲᱟᱹᱭ ᱨᱚᱲᱮᱜᱼᱟ, ᱚᱠᱚᱭ ᱢᱤᱫᱴᱟᱹᱝ ᱟᱹᱲᱟᱹᱭ ᱨᱚᱲᱮᱜᱼᱟ ᱟᱨ ᱢᱤᱫᱴᱟᱹᱝ ᱵᱟᱝ, ᱟᱞᱮ ᱫᱚ ᱱᱚᱣᱟ ᱞᱮ ᱧᱩᱛᱩᱢᱟᱜᱼᱟ, ᱦᱟᱹᱱᱤ ᱢᱮᱱᱮᱜᱼᱟ ᱱᱟᱣᱟ ᱞᱮ ᱧᱩᱛᱩᱢᱟᱜᱼᱟ, ᱱᱟᱹᱭᱮ ᱢᱮᱱᱮᱜᱼᱟ ᱟᱞᱮ ᱫᱚ ᱱᱟᱣᱟ ᱞᱮ ᱧᱩᱛᱩᱢᱟᱜᱼᱟ, ᱱᱟᱹᱭ ᱞᱮ ᱢᱮᱱᱮᱜᱼᱟ ᱟᱞᱮ ᱫᱚ ᱵᱮᱨᱮᱞ ᱫᱟᱜ ᱞᱮ ᱵᱚᱸᱜᱟᱭᱟ, ᱱᱟᱹᱭᱮ ᱢᱮᱱᱮᱜᱼᱟ ᱟᱞᱮ ᱫᱚ ᱱᱟᱣᱟ ᱞᱮ ᱵᱚᱸᱜᱟᱭᱟ, ᱱᱟᱹᱭᱮ ᱢᱮᱱᱮᱜᱼᱟ ᱟᱞᱮ ᱫᱚ ᱞᱟᱹᱰᱩ, ᱚᱱᱠᱟ ᱫᱚ ᱵᱟᱝ ᱦᱩᱭᱩᱜᱼᱟ᱾ ᱟᱹᱵᱤᱱ ᱡᱩᱫᱤ ᱢᱤᱫ ᱦᱚᱲ ᱢᱮᱱ ᱠᱮᱫ ᱞᱮᱠᱟ, ᱫᱟᱜ ᱵᱤᱱ ᱧᱟᱢ ᱠᱷᱟᱱ ᱫᱚ ᱢᱤᱫ ᱡᱟᱭᱜᱟ ᱨᱮᱜᱮ ᱤᱭᱟᱹ ᱵᱤᱱ, ᱞᱟᱭ ᱵᱤᱱ᱾ ᱟᱹᱵᱤᱱ ᱡᱩᱫᱤ ᱢᱚᱬᱮ ᱜᱟᱨ ᱡᱟᱭᱜᱟ 80 ᱡᱟᱭᱜᱟ ᱨᱮᱵᱤᱱ ᱞᱟᱭᱟ, ᱤᱱᱟᱹᱠᱷᱟᱱ ᱫᱟᱜ ᱫᱚ ᱵᱟᱹᱵᱤᱱ ᱧᱟᱢᱟ᱾ ᱚᱱᱟ ᱫᱚ ᱠᱩᱧ ᱫᱚ ᱵᱟᱭ ᱵᱮᱱᱟᱜᱼᱟ, ᱚᱱᱟ ᱫᱚ ᱰᱚᱰᱷᱟ ᱜᱮ ᱵᱮᱱᱟᱜᱼᱟ᱾ ᱚᱱᱟ ᱠᱷᱟᱹᱛᱤᱨ ᱵᱟᱵᱚᱱ ᱡᱩᱢᱤᱫ ᱟᱠᱟᱱ ᱵᱷᱳᱨ ᱫᱚ ᱱᱚᱣᱟ ᱟᱵᱚ ᱚᱱᱠᱟ ᱛᱮᱛᱟᱝ ᱵᱚᱱ ᱢᱟ, ᱚᱱᱠᱟ ᱵᱚᱱ ᱴᱟᱴᱚᱣᱟᱥᱚᱜ ᱢᱟ, ᱡᱮᱢᱚᱱ ᱢᱤᱫ ᱪᱟᱢᱚᱪ ᱛᱮᱵᱚᱱ ᱛᱟᱲᱟᱢ᱾ ᱤᱱᱟᱹᱠᱷᱟᱱ ᱫᱚ ᱯᱟᱪᱷᱮ ᱚᱱᱟ ᱦᱚᱪᱚ ᱦᱩᱭᱩᱜ ᱜᱮ ᱪᱚᱝ᱾ ᱚᱱᱟ ᱨᱮᱭᱟᱜ ᱯᱷᱟᱭᱫᱟ ᱟᱵᱚ ᱡᱟᱦᱟᱸ ᱵᱟᱝ ᱧᱟᱢ ᱨᱮᱭᱟᱜ ᱠᱟᱛᱷᱟ, ᱚᱱᱟ ᱩᱱᱠᱩ ᱠᱚ ᱧᱟᱢᱮᱜᱼᱟ, ᱡᱟᱦᱟᱸᱭ ᱠᱚ ᱮᱢᱚᱜᱼᱟ ᱠᱚ ᱦᱩᱱᱟᱹᱝ, ᱟᱵᱚ ᱠᱚ ᱮᱢᱟ ᱵᱚᱱᱟ ᱦᱩᱱᱟᱹᱝ᱾ ᱚᱱᱟ ᱠᱷᱟᱹᱛᱤᱨ ᱡᱩᱢᱤᱫ ᱫᱚ ᱟᱹᱰᱤ ᱜᱟᱱ ᱜᱮ ᱞᱟᱹᱠᱛᱤ ᱠᱟᱱᱟ, ᱟᱨ ᱡᱮᱛᱮ ᱦᱚᱲ ᱫᱩ ᱫᱮᱞᱟ ᱜᱮ ᱞᱟᱹᱠᱛᱤ ᱠᱟᱱᱟ, ᱟᱨ ᱡᱮᱛᱮ ᱦᱚᱲ ᱜᱚᱲᱚ ᱥᱚᱯᱚᱦᱚᱫ ᱫᱚ ᱞᱟᱹᱠᱛᱤ ᱠᱟᱱ ᱜᱮᱭᱟ᱾ ᱪᱮᱠᱟᱛᱮ ᱟᱵᱚ ᱫᱚ ᱚᱱᱠᱟᱱ, ᱚᱱᱟ ᱫᱚ ᱟᱨ ᱫᱚᱦᱲᱟᱧ ᱫᱚᱦᱲᱟᱭᱟ, ᱡᱟᱦᱟᱸ ᱞᱮᱠᱟᱱ ᱱᱩᱠᱩ ᱥᱟᱶᱛᱟ ᱠᱚ ᱵᱮᱨᱮᱫ ᱟᱠᱟᱫ, ᱮᱥᱳᱥᱤᱭᱮᱥᱚᱱ ᱠᱚ ᱵᱮᱨᱮᱫ ᱟᱠᱟᱱ, ᱡᱮᱛᱮ ᱦᱚᱲ ᱠᱟᱹᱢᱤ ᱦᱚᱨᱟ ᱨᱮ ᱢᱮᱱᱟᱜ ᱠᱚᱣᱟ, ᱠᱟᱹᱢᱤ ᱦᱚᱨᱟ ᱠᱷᱚᱱ ᱨᱮᱡ ᱮᱨᱮᱡ ᱠᱟᱛᱮᱫ ᱟᱠᱚᱣᱟᱜ ᱯᱚᱠᱮᱴ ᱠᱷᱚᱱ ᱢᱤᱫ ᱵᱟᱨ ᱯᱩᱭᱥᱟᱹ ᱠᱷᱚᱨᱚᱪ ᱠᱟᱛᱮᱫ ᱱᱚᱣᱟ ᱦᱚᱨ ᱠᱚ ᱛᱟᱲᱟᱢ ᱟᱠᱟᱫ, ᱟᱨ ᱟᱵᱚ ᱠᱚ ᱟᱹᱭᱩᱨ ᱟᱠᱟᱫ ᱵᱚᱱᱟ, ᱟᱨ ᱱᱩᱱᱟᱹᱜ ᱡᱷᱟᱹᱞ ᱵᱚ ᱟᱹᱭᱩᱨ ᱟᱠᱟᱫ ᱵᱚᱱᱟ ᱠᱚ᱾ ᱤᱧ ᱩᱱ ᱡᱚᱦᱚᱜ ᱦᱚᱸ ᱤᱭᱟᱹ ᱞᱮᱠᱟᱜᱮ, ᱢᱮᱱᱠᱷᱟᱱ ᱢᱤᱫᱴᱟᱝ ᱦᱩᱰᱤᱧ ᱢᱩᱡ ᱞᱮᱠᱟ ᱤᱧ ᱦᱚᱸ ᱱᱟᱥᱮᱱᱟᱜ ᱫᱚᱧ ᱩᱱ ᱡᱚᱦᱚᱜ ᱤᱧ ᱥᱚᱲᱮ ᱞᱮᱱ ᱜᱮᱭᱟ᱾ ᱪᱤᱠᱟᱹᱛᱮ ᱤᱧ ᱦᱚᱸ ᱥᱤᱨᱟᱹ ᱢᱚᱱᱛᱨᱤ ᱴᱷᱮᱱᱤᱧ ᱪᱟᱞᱟᱣ ᱞᱮᱱ ᱜᱮᱭᱟ, ᱤᱧ ᱦᱚᱸ ᱟᱹᱰᱤᱜᱟᱱ ᱵᱤᱸᱫᱩᱱ ᱠᱚᱨᱮᱧ ᱛᱟᱦᱮᱸ ᱠᱟᱱᱟ᱾ ᱚᱱᱟ ᱢᱮᱱᱛᱮ ᱤᱧ ᱦᱚᱸ ᱱᱚᱣᱟ, ᱚᱱᱟ ᱥᱮᱫᱟᱭ ᱩᱱ ᱡᱚᱦᱚᱜ ᱠᱚ ᱥᱮᱨᱮᱧᱟ, "ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱛᱮ ᱥᱮᱬᱟ᱾" ᱡᱟᱱᱟᱢ ᱨᱚᱲ ᱫᱚ, ᱡᱟᱱᱟᱢ ᱦᱚᱲ ᱫᱚ ᱟᱵᱚ ᱫᱚ ᱡᱟᱦᱟᱸ ᱞᱮᱠᱟᱱ ᱜᱮᱵᱚᱱ, ᱟᱵᱚᱣᱟᱜ ᱫᱚ ᱟᱵᱚᱣᱟᱜ ᱠᱟᱱ ᱜᱮᱭᱟ, ᱟᱵᱚᱣᱟᱜ ᱫᱚ ᱟᱵᱚᱣᱟᱜ ᱛᱮᱜᱮ ᱵᱚᱱ ᱪᱟᱞᱟᱜᱼᱟ᱾ ᱮᱱᱠᱷᱟᱱ ᱢᱤᱫ ᱫᱤᱱ ᱵᱟᱝ ᱢᱤᱫ ᱫᱤᱱ᱾ ᱚᱱᱟ ᱢᱮᱱᱛᱮ ᱤᱧ ᱛᱤᱱ ᱡᱚᱦᱚᱜ ᱡᱷᱟᱲᱠᱷᱚᱸᱰ ᱨᱮᱦᱚᱸᱧ ᱛᱟᱦᱮᱸ ᱠᱟᱱ ᱜᱮᱭᱟ, ᱯᱟᱞᱮ ᱵᱷᱟᱨᱚᱛ ᱨᱮᱫᱚ ᱚᱠᱟ ᱨᱮᱦᱚᱸ, ᱚᱠᱟ ᱜᱚᱵᱷᱚᱨᱱᱚᱨ ᱦᱟᱣᱩᱥ ᱨᱮᱫᱚ ᱚᱞ ᱪᱤᱠᱤ ᱛᱮᱫᱚ ᱵᱟᱭ ᱚᱞ ᱟᱠᱟᱱᱟ᱾ ᱡᱷᱟᱲᱠᱷᱚᱸᱰ ᱵᱷᱚᱵᱚᱱ ᱨᱮ ᱚᱞ ᱪᱤᱠᱤ ᱛᱮ ᱚᱞ ᱟᱠᱟᱱᱟ᱾ ᱡᱷᱟᱲᱠᱷᱚᱸᱰ ᱵᱷᱚᱵᱚᱱ ᱨᱮᱭᱟᱜ ᱨᱟᱡᱽ ᱵᱷᱚᱵᱚᱱ ᱨᱮ, ᱡᱷᱟᱲᱠᱷᱚᱸᱰ ᱨᱮᱭᱟᱜ ᱨᱟᱡᱽ ᱵᱷᱚᱵᱚᱱ ᱨᱮ᱾ ᱟᱨ ᱩᱱ ᱫᱤᱯᱞᱟᱝ ᱨᱮᱜᱮ ᱪᱤᱯ ᱢᱤᱱᱤᱥᱴᱟᱨ ᱮ ᱛᱟᱦᱮᱸ ᱠᱟᱱᱟ, ᱩᱱ ᱫᱤᱯᱞᱟᱝ ᱨᱮᱜᱮ ᱟᱵᱚᱨᱤᱱ ᱵᱚᱭᱦᱟ ᱠᱚ, ᱡᱟᱦᱟᱸ ᱠᱚ ᱢᱟᱹᱡᱷᱤ ᱟᱠᱟᱱᱟ ᱠᱚ, ᱡᱟᱦᱟᱸ ᱠᱚ ᱪᱤᱞᱤ ᱠᱚ ᱢᱮᱛᱟ ᱠᱚ, ᱢᱟᱲᱠᱤ ᱠᱚ, ᱪᱤᱞᱤ ᱠᱚ ᱮᱢᱟᱱ ᱛᱮ, ᱡᱟᱦᱟᱸ ᱟᱹᱫᱤᱵᱟᱹᱥᱤ ᱠᱚ ᱡᱮᱛᱮ ᱦᱚᱲ ᱵᱷᱟᱛᱟ ᱠᱚ ᱧᱟᱢᱮᱜᱼᱟ᱾ ᱢᱮᱛᱟ ᱠᱚ ᱠᱟᱹᱱᱟᱹᱧ, ᱱᱩᱠᱩ ᱫᱚ ᱥᱟᱶᱛᱟ ᱥᱩᱥᱟᱹᱨᱤᱭᱟᱹ ᱠᱟᱱᱟ ᱠᱚ, ᱥᱚᱢᱟᱡᱽ ᱥᱩᱫᱷᱟᱹᱨᱤᱭᱟᱹ ᱠᱟᱱᱟ ᱠᱚ, ᱥᱚᱢᱟᱡᱽ ᱱᱩᱠᱩ ᱤᱫᱤ ᱠᱟᱛᱮ ᱨᱮ ᱥᱚᱢᱟᱡᱽ ᱟᱵᱚ ᱩᱱᱟᱹᱜ ᱥᱟᱱᱛᱤ ᱢᱮᱱᱟᱜ ᱵᱚᱱᱟ᱾ ᱟᱹᱫᱤᱵᱟᱹᱥᱤ ᱫᱚ ᱛᱮᱦᱮᱧ ᱥᱟᱱᱛ, ᱟᱹᱰᱤ ᱥᱤᱢᱯᱩᱞ ᱠᱚ ᱢᱮᱛᱟ ᱠᱚ ᱠᱟᱱᱟ, ᱪᱮᱫ ᱞᱮᱠᱟᱨᱮ? ᱩᱱᱠᱩ ᱫᱚ ᱱᱮᱭᱟᱣ ᱨᱚᱯᱚᱲ ᱮᱢᱟᱱ ᱛᱮᱢᱟᱱ ᱥᱮᱫ ᱫᱚ ᱵᱟᱠᱚ ᱜᱟᱱᱟ᱾ ᱛᱚᱵᱮ ᱰᱷᱮᱨ ᱩᱱᱠᱩ ᱫᱚ ᱟᱨᱡᱟᱱ ᱠᱚ ᱠᱷᱟᱱ ᱫᱚ ᱵᱟᱠᱚ ᱥᱟᱢᱵᱲᱟᱜᱼᱟ᱾ ᱛᱚᱵᱮ ᱚᱱᱟ ᱢᱮᱱᱛᱮ ᱩᱱ ᱡᱚᱦᱚᱜ ᱚᱞ ᱠᱚᱦᱚᱸ, ᱚᱞ ᱛᱚᱞ ᱦᱚᱸ ᱟᱹᱰᱤᱜᱟᱱ, ᱚᱸᱰᱮ ᱟᱹᱰᱤᱜᱟᱱ ᱰᱤᱥᱴᱨᱤᱠᱴ ᱠᱚᱨᱮ ᱚᱞ ᱯᱟᱨᱥᱮᱫ ᱠᱚᱦᱚᱸ ᱠᱚ, ᱪᱮᱫ ᱠᱚ ᱢᱮᱛᱟᱜᱼᱟ, ᱚᱞ ᱪᱤᱠᱤ ᱚᱞ ᱢᱟᱥᱴᱚᱨ ᱠᱚᱦᱚᱸ ᱠᱚ ᱵᱟᱹᱦᱤᱞ ᱞᱮᱱᱟ ᱟᱨ ᱜᱚᱴᱟ ᱯᱟᱲᱟ ᱜᱮ ᱚᱞ ᱠᱚᱦᱚᱸ ᱚᱞ ᱞᱮᱱ ᱛᱟᱦᱮᱸᱫ᱾ ᱱᱤᱛᱚᱜ ᱫᱚ ᱚᱠᱟ ᱚᱵᱚᱥᱛᱟ ᱨᱮ ᱢᱮᱱᱟᱜᱼᱟ, ᱚᱱᱟ ᱫᱚ ᱵᱟᱹᱧ ᱵᱟᱲᱟᱭᱟ᱾ ᱛᱚᱵᱮ ᱤᱧ ᱫᱩᱧ ᱢᱮᱱᱟ, ᱱᱩᱠᱩ ᱥᱟᱶᱦᱮᱫ ᱚᱞᱚᱱᱤᱭᱟᱹ ᱠᱚᱫᱚ ᱥᱟᱶᱛᱟ ᱨᱤᱱ ᱪᱮᱸᱜᱷᱟ ᱥᱤᱯᱟᱹᱦᱤ ᱠᱟᱱᱟ ᱠᱚ᱾ ᱥᱤᱯᱟᱹᱦᱤ ᱞᱮᱠᱟ ᱟᱨ ᱥᱟᱶᱛᱟ ᱩᱛᱱᱟᱹᱣ ᱞᱟᱹᱜᱤᱫ, ᱥᱟᱶᱛᱟ ᱪᱮᱸᱜᱷᱟᱣ ᱦᱚᱪᱚᱭ ᱞᱟᱹᱜᱤᱫ, ᱢᱤᱫ ᱞᱮᱛᱟᱲ ᱥᱟᱶᱛᱟ ᱩᱛᱱᱟᱹᱣ ᱞᱟᱹᱜᱤᱫ ᱠᱚ ᱚᱞᱮᱜᱼᱟ᱾ ᱥᱟᱶᱛᱟ ᱪᱮᱫ ᱞᱮᱠᱟᱨᱮ ᱩᱛᱱᱟᱹᱜᱼᱟ, ᱥᱟᱶᱛᱟ ᱨᱮᱱ ᱦᱚᱲ ᱠᱚᱣᱟᱜ ᱢᱚᱱᱮᱨᱮ ᱪᱮᱫ ᱞᱮᱠᱟᱨᱮ ᱥᱟᱶᱛᱟ ᱯᱨᱚᱛᱤ ᱫᱩᱞᱟᱹᱲ ᱦᱤᱡᱩᱜᱼᱟ, ᱜᱚᱨᱚᱡᱽ ᱦᱤᱡᱩᱜᱼᱟ, ᱚᱱᱟ ᱞᱟᱹᱜᱤᱫ ᱢᱤᱫ ᱞᱮᱛᱟᱲ, ᱢᱤᱫ ᱞᱮᱛᱟᱲ ᱠᱚ ᱪᱤᱨᱜᱟᱹᱞ ᱟᱠᱚ ᱠᱟᱱᱟ, ᱢᱤᱫ ᱞᱮᱛᱟᱲ ᱠᱚ ᱩᱱᱠᱩᱣᱟᱜ ᱢᱚᱱᱮᱨᱮ ᱢᱟᱭᱟᱢ ᱞᱚᱞᱚᱜ ᱢᱟ, ᱱᱤᱡᱚ ᱡᱟᱹᱛᱤ ᱠᱷᱟᱹᱛᱤᱨ, ᱥᱚᱢᱟᱡᱽ ᱠᱷᱟᱹᱛᱤᱨ, ᱥᱟᱶᱛᱟ ᱠᱷᱟᱹᱛᱤᱨ, ᱪᱤᱠᱤ ᱠᱷᱟᱹᱛᱤᱨ, ᱚᱱᱟ ᱞᱟᱹᱜᱤᱫ ᱢᱤᱫ ᱞᱮᱛᱟᱲ ᱠᱚ ᱪᱷᱩᱴᱟᱹᱣ ᱠᱟᱱᱟ, ᱢᱤᱫ ᱨᱟᱦᱟ ᱠᱚ ᱚᱞᱮᱜᱼᱟ᱾ ᱚᱱᱟ ᱢᱮᱱᱛᱮ ᱤᱧ ᱫᱚ ᱱᱩᱠᱩ ᱫᱚ ᱥᱟᱶᱛᱟ ᱨᱤᱱ ᱪᱮᱸᱜᱷᱟ ᱥᱤᱯᱟᱹᱦᱤ ᱞᱮᱠᱟᱛᱤᱧ ᱧᱮᱞᱮᱫ ᱠᱚᱣᱟ᱾ ᱟᱹᱰᱤᱜᱟᱱ ᱚᱱᱟ ᱠᱷᱟᱹᱛᱤᱨ ᱱᱤᱛᱚᱜ ᱡᱟᱦᱟᱸ ᱥᱟᱹᱫᱷᱩ ᱨᱟᱢᱫᱟᱥ ᱴᱩᱰᱩ ᱛᱤᱠᱤᱱ ᱟᱨ ᱵᱟᱝ ᱱᱩᱠᱤᱱ ᱨᱟᱢᱪᱟᱸᱫᱽ ᱢᱩᱨᱢᱩ ᱛᱤᱠᱤᱱ, ᱚᱱᱠᱟᱱ ᱡᱤᱣᱤ ᱨᱮ ᱵᱷᱮᱫᱟᱣ ᱞᱮᱠᱟᱱ ᱥᱟᱶᱦᱮᱫ ᱠᱤᱱ ᱚᱞ ᱟᱠᱟᱫᱼᱟ, ᱡᱟᱦᱟᱸ ᱛᱮᱦᱮᱧ ᱟᱹᱰᱤ ᱦᱚᱲ ᱠᱚ ᱮᱵᱷᱮᱱ ᱟᱠᱟᱱᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱫᱚ ᱠᱷᱟᱹᱞᱤ ᱚᱞᱪᱤᱠᱤ ᱥᱤᱨᱡᱚᱱᱤᱭᱟᱹ ᱫᱚ ᱵᱟᱹᱠᱤᱱ ᱛᱟᱦᱮᱸ ᱠᱟᱱᱟ᱾ ᱫᱟᱲᱮ ᱜᱮ ᱫᱷᱚᱱ, ᱵᱤᱫᱩ ᱪᱟᱸᱫᱟᱱ, ᱠᱷᱮᱨᱣᱟᱲ ᱵᱤᱨ, ᱞᱟᱠᱪᱟᱨ ᱥᱮᱨᱮᱧ, ᱛᱮᱦᱮᱧ ᱦᱚᱸ ᱟᱹᱰᱤᱜᱟᱱ ᱥᱮᱨᱮᱧ ᱵᱚ ᱥᱮᱨᱮᱧᱮᱜᱼᱟ, ᱛᱚᱵᱮ ᱟᱹᱠᱤᱱᱟᱜ ᱥᱮᱨᱮᱧ ᱫᱚ ᱞᱩᱛᱩᱨ ᱨᱮᱜᱮ ᱢᱮᱱᱟᱜᱼᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱝ ᱧᱮᱧᱮᱞ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱩᱭᱦᱟᱹᱨ, ᱟᱢ ᱩᱭᱦᱟᱹᱨ ᱢᱮ᱾ ᱱᱤᱛᱚᱜ ᱦᱚᱸ ᱡᱮᱛᱮ ᱦᱚᱲᱟᱜ ᱢᱚᱪᱟ ᱨᱮ ᱢᱮᱱᱟᱜᱼᱟ᱾ ᱪᱤᱠᱟᱹᱛᱮ? ᱚᱱᱟ ᱫᱚ ᱟᱹᱰᱤ ᱥᱚᱨᱚᱥᱟ, ᱟᱹᱰᱤ ᱥᱚᱨᱚᱲᱟ, ᱟᱹᱰᱤ ᱜᱮ ᱠᱚᱢ ᱠᱟᱛᱷᱟ ᱠᱟᱱᱟ, ᱛᱚᱵᱮ ᱟᱹᱰᱤ ᱫᱟᱢᱟᱱ ᱠᱟᱛᱷᱟ ᱠᱟᱱᱟ, ᱟᱹᱰᱤ ᱜᱚᱱᱚᱝᱟᱱ ᱠᱟᱛᱷᱟ ᱠᱟᱱᱟ᱾ ᱱᱚᱝᱠᱟᱱ ᱠᱟᱛᱷᱟ ᱠᱚᱜᱮ, ᱱᱚᱝᱠᱟᱱ ᱛᱷᱩᱛᱤ ᱠᱚᱜᱮ, ᱱᱚᱝᱠᱟᱱ ᱤᱭᱟᱹ ᱠᱚᱜᱮ, ᱱᱚᱝᱠᱟᱱ ᱵᱚᱱ ᱚᱞᱟ, ᱦᱚᱲᱟᱜ ᱢᱚᱱᱮ ᱨᱮ, ᱜᱟᱹᱦᱤᱨ ᱢᱚᱱᱮ ᱨᱮ ᱵᱟᱹᱭᱥᱟᱹᱜ ᱢᱟ᱾ ᱟᱵᱚ ᱫᱚ ᱱᱚᱝᱠᱟᱱ ᱦᱚᱲ ᱠᱟᱱᱟ ᱵᱚ᱾ ᱟᱵᱚ ᱫᱚ ᱵᱤᱨ, ᱢᱮᱱᱟᱠᱚ ᱱᱩᱠᱩ ᱫᱚ, ᱟᱵᱚ ᱫᱚ ᱯᱨᱚᱠᱨᱤᱛᱤ ᱯᱩᱡᱟᱨᱤ, ᱡᱟᱦᱮᱨ ᱨᱮᱵᱚᱱ ᱵᱚᱸᱜᱟᱭᱟ, ᱫᱟᱨᱮ ᱵᱩᱨᱩ ᱵᱚᱱ ᱵᱚᱸᱜᱟᱜᱼᱟ᱾ ᱟᱨ ᱟᱵᱚ ᱫᱚᱵᱚᱱ ᱢᱮᱱᱟ, ᱦᱚᱲ ᱫᱚᱠᱚ ᱢᱮᱱᱟ ᱱᱩᱠᱩ ᱫᱚ ᱵᱩᱨᱩ ᱨᱤᱱ ᱠᱟᱱᱟ ᱠᱚ, ᱵᱩᱨᱩ ᱫᱚ ᱟᱠᱚᱣᱟᱜ ᱠᱟᱱᱟ᱾ ᱤᱧ ᱫᱚ ᱢᱮᱱᱟ, ᱵᱩᱨᱩ ᱫᱚ ᱟᱵᱚᱣᱟᱜ ᱫᱚ ᱵᱟᱝ ᱠᱟᱱᱟ, ᱟᱵᱚ ᱫᱚ ᱵᱩᱨᱩ ᱨᱤᱱ ᱠᱟᱱᱟ ᱵᱚᱱ᱾ ᱵᱩᱨᱩ ᱨᱮ ᱡᱟᱦᱟᱸ ᱜᱮ ᱢᱮᱱᱟᱜ ᱠᱚᱣᱟ, ᱛᱟᱹᱨᱩᱵ ᱠᱚ ᱢᱮᱱᱟᱜ ᱠᱚ, ᱵᱤᱧ ᱠᱚ ᱢᱮᱱᱟᱜ ᱠᱚ, ᱢᱮᱱᱟ ᱠᱚ ᱩᱱᱠᱩ ᱫᱚ ᱟᱵᱚᱨᱤᱱ ᱵᱚᱸᱜᱟ ᱵᱩᱨᱩ ᱨᱤᱱ ᱥᱟᱫᱚᱢ ᱠᱟᱱᱟ ᱠᱚ, ᱵᱟᱦᱚᱱ ᱠᱟᱱᱟ ᱠᱚ᱾ ᱚᱱᱟ ᱢᱮᱱᱛᱮ ᱩᱱᱠᱩ ᱥᱟᱞᱟᱜ ᱡᱚᱲᱟᱣ ᱫᱚᱦᱚ ᱠᱟᱛᱮ ᱜᱮ ᱟᱵᱚ ᱫᱚ ᱢᱮᱱᱟᱜ ᱵᱚᱱ᱾ ᱛᱚᱵᱮ ᱱᱤᱛᱚᱜ ᱡᱟᱦᱟᱸ ᱚᱵᱚᱥᱛᱟ ᱨᱮᱵᱚᱱ ᱦᱮᱡ ᱟᱠᱟᱱᱟ, ᱡᱟᱦᱟᱸ ᱠᱚ ᱢᱮᱛᱟᱜ ᱠᱟᱱᱟ ᱠᱞᱟᱭᱢᱮᱴ ᱪᱮᱧᱡᱽ, ᱱᱤᱛᱚᱜ ᱦᱚᱭ ᱦᱤᱸᱥᱤᱫ ᱦᱚᱸ ᱵᱚᱫᱚᱞᱮᱱᱟ᱾ ᱱᱤᱛᱚᱜ ᱟᱹᱰᱤᱜᱟᱱ ᱨᱚᱲ ᱱᱚᱰᱮ ᱵᱟᱭ ᱜᱟᱱᱚᱜ ᱠᱟᱱᱟ, ᱡᱮᱛᱮ ᱜᱮᱵᱚᱱ ᱵᱟᱲᱟᱭ ᱟᱠᱟᱫ ᱜᱮ, ᱡᱮᱛᱮ ᱜᱮ ᱚᱞ ᱯᱟᱲᱦᱟᱣ ᱦᱚᱲ ᱢᱮᱱᱟᱜ ᱵᱚᱱᱟ᱾ ᱛᱚᱵᱮ ᱱᱤᱛᱚᱜ ᱦᱚᱸ ᱚᱱᱟ ᱥᱮᱫ ᱵᱚᱱ ᱩᱭᱦᱟᱹᱨᱟ᱾ ᱟᱵᱚ ᱤᱫᱤ ᱠᱟᱛᱮ ᱜᱮ ᱱᱤᱛᱚᱜ ᱯᱩᱨᱟᱹ ᱵᱷᱟᱨᱚᱛ ᱫᱤᱥᱚᱢ ᱫᱚ ᱵᱟᱝᱟ, ᱯᱩᱨᱟᱹ ᱣᱟᱨᱞᱰ ᱨᱤᱱ, ᱯᱩᱨᱟᱹ ᱫᱩᱱᱤᱭᱟᱹ ᱨᱤᱱ ᱦᱚᱲ ᱠᱚ ᱵᱟᱝᱟ, ᱟᱹᱫᱤᱵᱟᱹᱥᱤ ᱜᱮ ᱚᱱᱠᱟᱱ ᱦᱚᱲ ᱠᱟᱱᱟ ᱠᱚ, ᱱᱩᱠᱩ ᱜᱮ ᱵᱩᱨᱩ ᱫᱟᱨᱮ ᱫᱚᱠᱚ ᱡᱚᱛᱚᱱ ᱫᱟᱲᱮᱭᱟᱜᱼᱟ, ᱱᱩᱠᱩ ᱤᱫᱤ ᱠᱟᱛᱮ ᱜᱮ ᱠᱞᱟᱭᱢᱮᱴ ᱫᱚ ᱴᱷᱤᱠ ᱛᱟᱦᱮᱱᱟ᱾ ᱛᱚᱵᱮ ᱮᱱ ᱨᱮᱦᱚᱸ ᱟᱵᱚ ᱵᱚᱱ ᱩᱭᱦᱟᱹᱨᱚᱜᱼᱟ᱾ ᱟᱨ ᱚᱱᱟ ᱟᱵᱚᱣᱟᱜ ᱡᱟᱦᱟᱸ ᱟᱹᱨᱤᱪᱟᱹᱞᱤ, ᱚᱱᱟ ᱫᱚᱵᱚᱱ ᱡᱤᱣᱤᱫ ᱫᱚᱦᱚᱭ ᱜᱮᱭᱟ᱾ ᱟᱵᱚᱣᱟᱜ ᱧᱩᱛᱩᱢ ᱚᱱᱟ ᱠᱷᱟᱹᱛᱤᱨ ᱢᱮᱱᱟᱜ, ᱵᱟᱝ ᱯᱨᱚᱠᱨᱤᱛᱤ ᱯᱩᱡᱟᱨᱤ᱾ ᱯᱨᱚᱠᱨᱤᱛᱤ ᱫᱚ ᱯᱩᱡᱟᱨᱤ ᱫᱚᱵᱚᱱ ᱵᱟᱝ ᱠᱟᱱᱟ, ᱟᱵᱚ ᱫᱚ ᱩᱱᱠᱩ ᱨᱤᱱ ᱠᱟᱱᱟ ᱵᱚᱱ, ᱩᱱᱠᱩ ᱫᱚ ᱟᱵᱚᱨᱤᱱ ᱟᱭᱳ ᱠᱟᱱᱟ ᱠᱚ, ᱵᱟᱵᱟ ᱠᱟᱱᱟ ᱠᱚ, ᱵᱚᱭᱦᱟ ᱠᱟᱱᱟ ᱠᱚ᱾ ᱡᱤᱭᱚᱱ ᱡᱤᱣᱤ ᱨᱮᱭᱟᱜ ᱚᱱᱟ ᱫᱚ ᱟᱵᱚᱣᱟᱜ ᱨᱟᱦᱟ ᱠᱟᱱᱟ, ᱟᱵᱚᱣᱟᱜ ᱦᱚᱨ ᱠᱟᱱᱟ, ᱟᱵᱚᱣᱟᱜ ᱰᱟᱦᱟᱨ ᱠᱟᱱᱟ᱾ ᱛᱚᱵᱮ ᱟᱹᱰᱤᱜᱟᱱ ᱚᱠᱛᱚ ᱢᱟ ᱯᱚᱞᱚᱢ ᱟᱠᱟᱱᱟ, ᱪᱤᱠᱟᱹᱛᱮ ᱤᱧ ᱫᱚ ᱥᱟᱱᱛᱟᱲ ᱡᱟᱹᱛᱤ ᱫᱚ ᱟᱹᱰᱤ ᱫᱚᱨᱤᱧ ᱠᱩᱥᱤᱭᱟᱜᱼᱟ᱾ ᱪᱤᱠᱟᱹᱛᱮ ᱮᱱᱮᱡ ᱥᱮᱨᱮᱧ ᱥᱮᱫᱟᱭ ᱦᱚᱸ ᱛᱤᱱ ᱡᱚᱦᱚᱜ 2003 ᱨᱮ ᱦᱩᱭᱱᱟ, ᱱᱚᱣᱟ ᱵᱟᱹᱨᱯᱟᱫᱟ ᱜᱚᱴᱟ ᱞᱮ ᱮᱱᱮᱡ ᱟᱹᱪᱩᱨ ᱟᱠᱟᱫᱼᱟ, ᱨᱟᱭᱨᱚᱝᱯᱩᱨ ᱜᱚᱴᱟ ᱞᱮ ᱮᱱᱮᱡ ᱟᱹᱪᱩᱨ ᱟᱠᱟᱫᱼᱟ, ᱵᱷᱩᱵᱽᱱᱮᱥᱚᱨ ᱜᱚᱴᱟ ᱵᱟᱲᱟ ᱞᱮ ᱮᱱᱮᱡ ᱟᱹᱪᱩᱨ ᱟᱠᱟᱫᱼᱟ᱾ ᱤᱧ ᱫᱚ ᱟᱹᱰᱤ ᱥᱚᱨᱚᱥᱤᱭᱟᱹ, ᱟᱹᱰᱤ ᱫᱩᱞᱟᱹᱲᱤᱭᱟᱹ, ᱪᱤᱠᱟᱹᱛᱮ ᱤᱧ ᱫᱚ ᱴᱩᱰᱩ ᱦᱚᱲ ᱠᱟᱹᱱᱟᱹᱧ, ᱴᱩᱰᱩ ᱨᱩᱥᱤᱠᱤᱭᱟᱹ᱾ ᱛᱚᱵᱮ ᱤᱧ ᱫᱩᱧ ᱢᱮᱱᱟ, ᱱᱚᱣᱟ ᱫᱤᱥᱚᱢ ᱫᱚ ᱢᱤᱫᱴᱤᱡ ᱯᱟᱹᱨᱥᱤ ᱵᱟᱜᱟᱱ ᱠᱟᱱᱟ, ᱥᱟᱶᱦᱮᱫ ᱵᱟᱜᱟᱱ ᱠᱟᱱᱟ᱾ ᱮᱴᱟᱜ ᱦᱚᱲᱟᱜ ᱥᱟᱶᱦᱮᱫ ᱦᱚᱸ ᱟᱹᱰᱤ ᱟᱹᱰᱤ ᱵᱷᱟᱹᱜᱤ ᱜᱮ ᱢᱮᱱᱟᱜᱼᱟ, ᱟᱵᱚᱣᱟᱜ ᱦᱚᱸ ᱟᱹᱰᱤ ᱵᱷᱟᱹᱜᱤ ᱜᱮ ᱢᱮᱱᱟᱜᱼᱟ᱾ ᱟᱵᱚᱣᱟᱜ ᱥᱟᱶᱦᱮᱫ ᱨᱮ ᱡᱟᱦᱟᱸ ᱜᱚᱛᱚᱢ ᱠᱚ ᱢᱮᱱᱟᱜᱼᱟ, ᱜᱩᱲ ᱠᱚ ᱢᱮᱱᱟᱜᱼᱟ, ᱡᱟᱦᱟᱸ ᱥᱤᱵᱤᱞ ᱠᱚ ᱢᱮᱱᱟᱜᱼᱟ, ᱡᱟᱦᱟᱸ ᱥᱚᱲᱚᱢ ᱠᱚ ᱢᱮᱱᱟᱜᱼᱟ, ᱫᱤᱥᱚᱢ ᱦᱚᱲ ᱦᱚᱸᱠᱚ ᱧᱟᱢ ᱵᱟᱲᱟᱭ ᱢᱟᱠᱚ᱾ ᱟᱵᱚᱣᱟᱜ ᱡᱟᱹᱛᱤ ᱛᱤᱱᱟᱹᱜ ᱥᱚᱨᱚᱥᱤᱭᱟ, ᱟᱵᱚᱣᱟᱜ ᱥᱟᱶᱛᱟ ᱛᱤᱱᱟᱹᱜ ᱥᱚᱨᱚᱥᱤᱭᱟ, ᱟᱵᱚ ᱵᱚᱱ ᱪᱮᱫ ᱞᱮᱠᱟᱱᱟ, ᱟᱵᱚᱣᱟᱜ ᱟᱹᱨᱤᱪᱟᱹᱞᱤ ᱛᱤᱱᱟᱹᱜ ᱜᱚᱢᱦᱮᱲᱟ, ᱛᱤᱱᱟᱹᱜ ᱩᱢᱩᱞᱟᱱᱟ, ᱛᱤᱱᱟᱹᱜ ᱜᱚᱢᱦᱮᱲᱟᱱᱟ, ᱚᱱᱟ ᱠᱚ ᱵᱟᱲᱟᱭ ᱢᱟ᱾ ᱪᱤᱠᱟᱹᱛᱮ ᱤᱧ ᱫᱚ ᱱᱤᱭᱟᱹ ᱵᱮᱲᱟ ᱨᱮ ᱮᱴᱟᱜ ᱨᱮᱱ ᱚᱱᱚᱞᱤᱭᱟᱹ ᱢᱤᱫ ᱦᱚᱲᱤᱧ ᱧᱩᱛᱩᱢ ᱠᱤᱱᱟ, ᱨᱚᱵᱤᱱᱫᱨᱚᱱᱟᱛᱷ ᱴᱟᱜᱚᱨ᱾ ᱢᱤᱫ ᱫᱤᱱ ᱜᱤᱛᱟᱧᱡᱚᱞᱤ ᱠᱤᱱ ᱚᱞ ᱞᱮᱜᱼᱟ, ᱵᱟᱝᱞᱟ ᱛᱮᱠᱤᱱ ᱚᱞ ᱞᱮᱜᱼᱟ᱾ ᱛᱚᱵᱮ ᱚᱱᱟ ᱫᱚ ᱵᱟᱠᱚ ᱵᱩᱡᱷᱟᱹᱣ ᱞᱮᱫ ᱛᱟᱦᱮᱸᱫ᱾ ᱛᱤᱱ ᱡᱚᱦᱚᱜ ᱤᱝᱞᱤᱥ ᱛᱮ, ᱦᱤᱱᱫᱤ ᱛᱮ, ᱮᱢᱟᱱ ᱛᱮ, ᱮᱴᱟᱜᱟᱜ ᱵᱷᱟᱥᱟ ᱛᱮ ᱚᱞ ᱮᱱᱟ, ᱛᱟᱭᱚᱢ ᱫᱚ ᱧᱟᱢ ᱠᱮᱜᱼᱟ ᱠᱤᱱ ᱱᱳᱵᱮᱞ ᱯᱩᱨᱚᱥᱠᱟᱨ᱾ ᱟᱵᱚ ᱦᱚᱸ ᱚᱱᱠᱟᱱ ᱞᱟᱥᱮᱨ ᱦᱟᱛᱟᱨ ᱠᱚ ᱢᱮᱱᱟᱜ ᱠᱚᱣᱟ᱾ ᱪᱤᱠᱟᱹᱛᱮ ᱱᱤᱛᱚᱜ ᱥᱟᱦᱤᱛᱛᱚ ᱮᱠᱟᱰᱮᱢᱤ ᱟᱣᱟᱨᱰ ᱠᱚ ᱧᱟᱢᱮᱜᱼᱟ, ᱱᱤᱛᱚᱜ ᱯᱚᱫᱽᱢᱚᱥᱨᱤ ᱟᱣᱟᱨᱰ ᱠᱚ ᱧᱟᱢᱮᱜᱼᱟ᱾ ᱟᱵᱚᱨᱤᱱ ᱚᱱᱠᱟ ᱜᱮ ᱞᱟᱥᱮᱨ ᱦᱟᱛᱟᱨ ᱚᱱᱚᱞᱤᱭᱟᱹ ᱠᱚ ᱱᱚᱰᱮ ᱥᱟᱶᱦᱮᱫ ᱚᱱᱚᱞᱤᱭᱟᱹ ᱠᱚ ᱢᱮᱱᱟᱜ ᱠᱚᱣᱟ᱾ ᱟᱵᱚᱣᱟᱜ ᱚᱞᱚᱱ ᱦᱚᱸ ᱦᱚᱲ ᱠᱚ ᱵᱟᱲᱟᱭ ᱢᱟ᱾ ᱮᱯᱚᱢ ᱫᱚ ᱜᱟᱱᱚᱜ ᱠᱟᱱᱟ᱾ ᱟᱠᱚᱣᱟᱜ ᱡᱟᱦᱟᱸ ᱦᱮᱲᱮᱢ ᱥᱤᱵᱤᱞ, ᱚᱱᱮ ᱠᱚ ᱢᱮᱱᱟ, ᱨᱟᱥᱟ ᱫᱚ ᱩᱫ ᱢᱮ, ᱡᱟᱝ ᱫᱚ ᱛᱷᱩ ᱜᱤᱰᱤ ᱠᱟᱜ ᱢᱮ, ᱟᱨ ᱡᱤᱞ ᱫᱚ ᱛᱚᱜᱚᱡ ᱢᱮ᱾ ᱮᱴᱟᱜᱟᱜ ᱨᱮᱦᱚᱸ ᱨᱟᱥᱟ ᱢᱮᱱᱟᱜ ᱜᱮᱭᱟ᱾ ᱚᱱᱟ ᱨᱟᱥᱟ ᱠᱚ ᱟᱵᱚ ᱵᱚᱱ ᱟᱹᱜᱩᱭᱟ, ᱟᱨ ᱟᱵᱚᱣᱟᱜ ᱡᱟᱦᱟᱸ ᱜᱚᱛᱚᱢ ᱨᱟᱥᱟ ᱠᱚ ᱢᱮᱱᱟᱜᱼᱟ, ᱩᱱᱠᱩ ᱦᱚᱸᱠᱚ ᱵᱟᱲᱟᱭ ᱢᱟ ᱡᱮ ᱟᱵᱚᱨᱮᱱ ᱛᱤᱱᱟᱹᱜ ᱪᱮᱸᱜᱷᱟ, ᱛᱤᱱᱟᱹᱜ ᱞᱟᱥᱮᱨ ᱦᱟᱛᱟᱱ, ᱛᱤᱱᱟᱹᱜ ᱜᱩᱱᱟᱱ, ᱛᱤᱱᱟᱹᱜ ᱢᱟᱹᱱᱟᱱ ᱦᱚᱲ ᱢᱮᱱᱟᱜ ᱠᱚᱣᱟ ᱥᱟᱱᱛᱟᱲ ᱡᱟᱹᱛᱤ ᱨᱮ, ᱥᱟᱱᱛᱟᱲ ᱥᱟᱶᱦᱮᱫ ᱛᱤᱱᱟᱹᱜ ᱦᱟᱢᱟᱞᱟᱱᱟ, ᱛᱤᱱᱟᱹᱜ ᱜᱮ ᱪᱚᱨᱚᱠᱟ, ᱛᱤᱱᱟᱹᱜ ᱥᱚᱨᱚᱥᱟ᱾ ᱟᱨ ᱢᱤᱫᱴᱮᱡ ᱠᱟᱛᱷᱟ, ᱡᱩᱫᱤ ᱟᱵᱚ ᱵᱚᱱ ᱢᱩᱪᱟᱹᱫ ᱞᱮᱱᱠᱷᱟᱱ ᱜᱟᱯᱟ ᱫᱚᱵᱚᱱ ᱢᱩᱪᱟᱹᱫᱼᱟ, ᱛᱮᱦᱮᱧ ᱵᱷᱳᱨ ᱜᱮ ᱟᱨ ᱜᱟᱯᱟ ᱫᱚ ᱪᱮᱫ? ᱟᱵᱚᱨᱮᱱ ᱟᱜᱟᱢ ᱜᱟᱬᱟ ᱠᱚ ᱡᱟᱦᱟᱸ ᱢᱮᱱᱟᱜ ᱠᱚᱣᱟ, ᱩᱱᱠᱩ ᱦᱚᱸᱠᱚ ᱪᱮᱫᱚᱜ ᱢᱟ, ᱩᱱᱠᱩ ᱨᱟᱹᱥᱠᱟᱹ ᱠᱚ ᱵᱩᱡᱷᱟᱹᱣ ᱢᱟ ᱚᱞᱚᱜ ᱯᱚᱛᱚᱵ ᱯᱟᱲᱦᱟᱣ ᱨᱮ, ᱯᱟᱛᱷᱟᱢ ᱠᱚ ᱯᱟᱲᱦᱟᱣ ᱨᱮ ᱨᱟᱹᱥᱠᱟᱹ ᱠᱚ ᱵᱩᱡᱷᱟᱹᱣ ᱢᱟ᱾ ᱱᱚᱣᱟ ᱯᱟᱲᱦᱟᱣ ᱞᱮᱠᱷᱟᱱ ᱠᱚᱭ ᱦᱚᱴᱚᱜ ᱠᱚᱭ ᱰᱚᱜ ᱟᱨ ᱦᱚᱨᱚ ᱦᱚᱴᱚᱜ ᱞᱚᱢᱰᱚᱜ ᱟᱹᱰᱤ ᱪᱮᱦᱨᱟ ᱵᱩᱡᱷᱟᱹᱜᱼᱟ ᱪᱮ? ᱨᱚᱦᱚᱲ ᱡᱚᱡᱚ ᱨᱚᱠᱚᱲ ᱨᱚᱠᱚᱲ, ᱟᱹᱰᱤ ᱪᱮᱦᱨᱟ᱾ ᱚᱱᱠᱟᱜᱮ ᱚᱱᱠᱟ ᱦᱩᱰᱤᱧ ᱦᱩᱰᱤᱧ ᱠᱟᱹᱦᱱᱤ ᱠᱚᱵᱚᱱ ᱚᱞ ᱢᱟ᱾ ᱦᱩᱰᱤᱧ ᱦᱩᱰᱤᱧ ᱠᱟᱹᱦᱱᱤ ᱠᱚᱵᱚᱱ ᱚᱞ ᱢᱟ, ᱩᱱᱤ ᱜᱤᱫᱽᱨᱟᱹ ᱯᱟᱲᱦᱟᱣ ᱞᱟᱹᱜᱤᱫ ᱚᱱᱟᱭ ᱠᱩᱥᱤᱜ ᱢᱟ, ᱚᱱᱟ ᱨᱚᱲ ᱞᱟᱹᱜᱤᱫ ᱚᱱᱟᱭ ᱠᱩᱥᱤᱜ ᱢᱟ, ᱩᱱᱤ ᱵᱷᱤᱛᱨᱤ ᱨᱮ ᱢᱤᱫᱴᱤᱡ ᱨᱟᱹᱥᱠᱟᱹ ᱦᱤᱡᱩᱜ ᱢᱟ ᱡᱮ ᱦᱚᱸ ᱱᱚᱣᱟᱧ ᱯᱟᱲᱦᱟᱣᱟ᱾ ᱤᱧ ᱫᱚ ᱢᱮᱱᱟ ᱥᱤᱥᱩ ᱯᱚᱛᱚᱵ ᱠᱚᱦᱚᱸ ᱵᱚ ᱚᱞ ᱧᱚᱜᱟ᱾ ᱱᱤᱛᱚᱜ ᱥᱠᱩᱞ ᱠᱚᱨᱮ ᱢᱟ ᱵᱟᱹᱱᱩᱜ ᱟᱱᱟᱝ, ᱥᱚᱨᱠᱟᱨᱤ ᱦᱚᱛᱮᱛᱮ ᱛᱤᱱᱟᱹᱜ ᱢᱟᱥᱴᱟᱨ ᱠᱚᱠᱚ ᱤᱭᱟᱹ ᱞᱮᱱᱟ, ᱚᱱᱟ ᱚᱱᱛᱮ ᱫᱚ ᱵᱟᱹᱧ ᱪᱟᱞᱟᱜᱼᱟ᱾ ᱛᱚᱵᱮ ᱟᱵᱚᱨᱮᱱ ᱜᱤᱫᱽᱨᱟᱹ ᱠᱚ ᱚᱲᱟᱜ ᱠᱚᱨᱮ ᱡᱟᱦᱟᱸ ᱢᱮᱱᱟᱜ ᱠᱚᱣᱟ, ᱩᱱᱠᱩ ᱦᱚᱸ ᱚᱱᱠᱟ ᱥᱚᱨᱚᱥᱤᱭᱟᱹ ᱵᱟᱨ ᱯᱮ ᱥᱟᱠᱟᱢ ᱨᱮᱭᱟᱜ ᱪᱮ ᱯᱮ ᱯᱩᱱ ᱥᱟᱠᱟᱢ ᱨᱮᱭᱟᱜ ᱦᱩᱰᱤᱧ ᱦᱩᱰᱤᱧ ᱠᱟᱹᱦᱱᱤ ᱠᱚᱵᱚᱱ ᱚᱞ ᱢᱟ ᱡᱮ ᱜᱤᱫᱽᱨᱟᱹ ᱠᱚ ᱨᱟᱹᱥᱠᱟᱹ ᱠᱚ ᱵᱩᱡᱷᱟᱹᱣ ᱢᱟ, ᱚᱱᱛᱮ ᱚᱞᱚᱜ ᱞᱟᱹᱜᱤᱫ ᱠᱚ ᱨᱟᱹᱥᱠᱟᱹᱜ ᱢᱟ, ᱢᱚᱱᱮ ᱠᱚ ᱚᱱᱛᱮ ᱥᱮᱫ ᱥᱮᱱᱚᱜ ᱞᱟᱹᱜᱤᱫ ᱦᱚᱸᱠᱚ ᱩᱭᱦᱟᱹᱨ ᱢᱟ᱾ ᱟᱵᱚ ᱫᱚ ᱡᱟᱦᱟᱸ ᱛᱤᱱᱟᱹᱜ ᱚᱱᱮ ᱠᱚ ᱩᱲᱤᱭᱟᱹ ᱛᱮᱠᱚ ᱢᱮᱱᱟ, "ଆଉ ଯେତେ ଭାଷା ପାରୁଛ ଶିଖ, ନିଜ ମାତୃଭାଷା ମହତ ରଖ।" ᱡᱟᱦᱟᱸ ᱛᱤᱱᱟᱹᱜ ᱟᱢ ᱦᱤᱱᱫᱤ, ᱤᱝᱞᱤᱥ, ᱪᱮᱫ ᱵᱟᱝᱞᱟ, ᱦᱟᱱᱮ ᱪᱮᱫ ᱟᱢᱮᱨᱤᱠᱟ ᱠᱚᱨᱮᱱᱟᱜ, ᱚᱥᱴᱨᱮᱞᱤᱭᱟ ᱠᱚᱨᱮᱱᱟᱜ, ᱡᱟᱦᱟᱸ ᱛᱤᱱᱟᱹᱜ ᱠᱟᱱᱟᱰᱤᱭᱟᱱ, ᱡᱟᱦᱟᱸ ᱛᱤᱱᱟᱹᱜ ᱵᱷᱟᱥᱟᱢ ᱪᱮᱫ ᱮᱜ ᱟᱢ ᱪᱮᱫ ᱢᱮ, ᱛᱚᱵᱮ ᱟᱢᱟᱜ ᱦᱚᱸ ᱪᱮᱫ ᱢᱮ᱾ ᱚᱱᱟ ᱠᱷᱟᱹᱛᱤᱨ ᱟᱵᱚ ᱵᱚ ᱪᱮᱫ ᱦᱚᱪᱚ ᱠᱟᱜ ᱫᱚ, ᱤᱧ ᱵᱟᱝᱠᱷᱟᱱ ᱚᱠᱚᱭ? ᱚᱱᱮ ᱢᱮᱱ, ᱟᱵᱚ ᱜᱮᱛᱚ, ᱟᱵᱚ ᱵᱚᱱ ᱢᱟᱲᱟᱝ ᱠᱟᱱᱟ ᱢᱤᱫ ᱡᱟᱸᱜᱟ, ᱟᱵᱚ ᱜᱮᱵᱚᱱ ᱧᱮᱞᱟ᱾ ᱟᱵᱚ ᱪᱷᱟᱹᱲᱤ ᱠᱟᱛᱮ ᱫᱚ ᱚᱠᱚᱭ ᱦᱚᱸ ᱵᱟᱝ᱾ ᱟᱯᱮᱭᱟᱜ ᱢᱚᱱᱮ ᱨᱮ ᱦᱟᱛᱟᱝ ᱢᱮᱱᱟᱜᱼᱟ, ᱦᱟᱛᱟᱝ ᱛᱟᱯᱮ ᱞᱟᱥᱮᱨᱟᱱᱟ᱾ ᱟᱯᱮ ᱴᱷᱮᱱ ᱜᱤᱧ ᱱᱮᱦᱚᱨᱚᱜᱼᱟ᱾ ᱪᱤᱠᱟᱹᱛᱮ ᱢᱮᱱᱟ ᱠᱚ, ᱨᱚᱲ ᱨᱮᱭᱟᱜ ᱫᱚ ᱟᱹᱰᱤ ᱜᱟᱱ ᱢᱮᱱᱟᱜᱼᱟ᱾ ᱪᱤᱠᱟᱹᱛᱮ ᱟᱵᱚᱣᱟᱜ ᱚᱞ ᱫᱚ ᱪᱮᱫ ᱛᱮᱵᱚᱱ ᱚᱞᱮᱜᱼᱟ? ᱥᱮᱨᱮᱧ ᱛᱮᱵᱚᱱ ᱚᱞᱮᱜᱼᱟ, ᱠᱟᱹᱦᱱᱤ ᱛᱮᱵᱚᱱ ᱢᱮᱱᱮᱜᱼᱟ, ᱢᱟᱱᱛᱟᱨ ᱛᱮᱵᱚᱱ ᱚᱞᱮᱜᱼᱟ᱾ ᱟᱵᱚᱣᱟᱜ ᱢᱟᱱᱛᱟᱨ ᱫᱚ ᱩᱱᱟᱹᱜ ᱫᱟᱲᱮᱭᱟᱱᱟ᱾ ᱥᱮᱫᱟᱭ ᱠᱚ ᱢᱮᱱᱟ, ᱛᱚᱲᱮ ᱥᱩᱛᱟᱹᱢ ᱛᱮ ᱵᱚᱸᱜᱟ ᱵᱩᱨᱩ ᱠᱚᱦᱚᱸ ᱠᱚ ᱟᱬᱜᱚᱱ ᱛᱟᱦᱮᱸᱫ᱾ ᱢᱤᱫᱴᱟᱹᱝ ᱨᱚᱲ ᱨᱮᱭᱟᱜ ᱩᱱᱟᱹᱜ ᱜᱟᱵᱮ ᱢᱮᱱᱟᱜᱼᱟ, ᱩᱱᱟᱹᱜ ᱫᱟᱲᱮ ᱢᱮᱱᱟᱜᱼᱟ, ᱩᱱᱟᱹᱜ ᱥᱚᱠᱛᱤ ᱢᱮᱱᱟᱜᱼᱟ, ᱡᱮ ᱵᱚᱸᱜᱟ ᱵᱩᱨᱩ ᱠᱚᱦᱚᱸ ᱛᱚᱲᱮ ᱥᱩᱛᱟᱹᱢ ᱛᱮᱠᱚ ᱟᱬᱜᱚᱱ ᱛᱟᱦᱮᱸᱫ᱾ ᱚᱱᱮ ᱠᱚ ᱢᱮᱱᱟ, ᱥᱟᱝ ᱱᱟᱹᱲᱤ ᱨᱮ ᱪᱟᱸᱫᱚ ᱵᱚᱸᱜᱟ ᱫᱚ ᱪᱮᱫ, ᱟᱨ ᱢᱤᱫᱴᱟᱹᱝ ᱜᱩᱣᱟᱹ ᱱᱟᱹᱲᱤ ᱨᱮ ᱢᱚᱥᱞᱟ ᱵᱟᱦᱟ᱾ ᱥᱟᱝ ᱱᱟᱹᱲᱤ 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 ᱛᱮ ᱪᱟᱸᱫᱚ ᱵᱚᱸᱜᱟ ᱫᱚᱭ ᱟᱬᱜᱚ ᱞᱮᱱ, ᱥᱟᱝ ᱱᱟᱹᱲᱤ ᱨᱮ ᱪᱟᱸᱫᱚ ᱵᱚᱸᱜᱟ ᱫᱚ, ᱜᱩᱣᱟᱹ ᱱᱟᱹᱲᱤ ᱨᱮ ᱢᱚᱥᱞᱟ ᱵᱟᱦᱟ᱾ ᱪᱤᱠᱟᱹᱛᱮ ᱥᱟᱝ ᱱᱟᱹᱲᱤ ᱛᱮ ᱵᱟᱸᱫᱚ ᱱᱟᱹᱲᱤ ᱛᱮᱠᱚ ᱟᱬᱜᱚᱱ ᱛᱟᱦᱮᱸᱫ ᱵᱚᱸᱜᱟ ᱠᱚ, ᱟᱵᱚᱣᱟᱜ ᱥᱮᱨᱮᱧ, ᱟᱵᱚᱣᱟᱜ ᱨᱚᱲ, ᱟᱵᱚᱣᱟᱜ ᱢᱟᱱᱛᱟᱨ ᱟᱸᱡᱚᱢ ᱛᱮ᱾ ᱱᱚᱣᱟ ᱨᱚᱲ ᱨᱮᱫᱚ ᱟᱹᱰᱤ ᱜᱟᱱ ᱫᱟᱲᱮ ᱢᱮᱱᱟᱜᱼᱟ᱾ ᱚᱱᱟ ᱫᱟᱲᱮ ᱫᱚ ᱟᱯᱮ ᱴᱷᱮᱱ ᱢᱮᱱᱟᱜᱼᱟ, ᱚᱞᱚᱱᱤᱭᱟᱹ ᱠᱚᱴᱷᱮᱱ ᱢᱮᱱᱟᱜᱼᱟ᱾ ᱟᱞᱮ ᱢᱟ ᱩᱱᱟᱹᱜ ᱞᱟᱥᱮᱨ ᱦᱟᱛᱮᱨ ᱦᱚᱲ ᱞᱮ ᱵᱟᱝ ᱠᱟᱱᱟ᱾ ᱱᱚᱝᱠᱟ ᱢᱤᱫ ᱵᱟᱨ ᱯᱚᱫ ᱟᱯᱮ ᱥᱟᱢᱟᱝ ᱨᱮ ᱨᱚᱲ ᱨᱮᱭᱟᱜ ᱫᱟᱣ ᱪᱟᱸᱫᱚ ᱵᱚᱸᱜᱟᱜ ᱜᱮ ᱯᱟᱞᱮ ᱱᱚᱣᱟ ᱦᱚᱸ ᱟᱥᱤᱥ ᱜᱮ᱾ ᱛᱚᱵᱮ ᱡᱮᱛᱮ ᱦᱚᱲ ᱴᱷᱮᱱᱤᱧ ᱱᱮᱦᱚᱨᱚᱜᱼᱟ ᱡᱮ ᱚᱱᱠᱟᱱ ᱯᱚᱛᱚᱵ ᱠᱚ ᱚᱞ ᱢᱟ, ᱟᱵᱚᱨᱮᱱ ᱜᱤᱫᱽᱨᱟᱹ ᱠᱚᱵᱚᱱ ᱪᱮᱫ ᱦᱚᱪᱚ ᱠᱚᱢᱟ᱾ ᱥᱮᱫᱟᱭ ᱟᱹᱰᱤ ᱪᱮᱦᱨᱟ ᱠᱚ ᱥᱮᱨᱮᱧ ᱛᱟᱦᱮᱸᱫ᱾ ᱡᱟᱦᱟᱱᱟᱜ ᱫᱤᱠᱩ ᱠᱚᱦᱚᱸ ᱠᱚ ᱦᱚᱲ ᱠᱟᱱᱟ, ᱥᱟᱦᱮᱵᱽ ᱠᱚᱦᱚᱸ ᱠᱚ ᱦᱚᱲ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚᱱ ᱨᱚᱲ ᱠᱟᱱᱟ᱾ ᱮᱠᱮᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ, ᱩᱱᱤ ᱫᱚ ᱵᱷᱩᱭᱞᱩ ᱵᱚᱲ᱾ ᱛᱚᱵᱮ ᱚᱱᱟᱛᱤᱧ ᱱᱮᱦᱚᱨᱚᱜᱼᱟ ᱡᱮ ᱱᱚᱝᱠᱟ ᱵᱷᱟᱹᱵᱤᱭᱮᱫᱟᱹᱧ, ᱠᱟᱹᱢᱤ ᱦᱚᱨᱟ ᱠᱚ ᱥᱟᱵ ᱞᱮᱠᱷᱟᱱ ᱫᱚ ᱟᱯᱮ ᱠᱷᱚᱱ ᱴᱷᱮᱱ ᱜᱮ, ᱤᱱᱟᱹᱠᱷᱟᱱ ᱮᱴᱟᱜ ᱠᱚᱦᱚᱸ ᱠᱚ ᱪᱮᱫᱚᱜᱼᱟ᱾ ᱟᱨ ᱱᱚᱣᱟ ᱫᱚ ᱱᱚᱝᱠᱟ ᱜᱮ ᱢᱟᱲᱟᱝᱚᱜᱼᱟ ᱢᱮᱱᱛᱮ, ᱱᱤᱱᱟᱹᱜ ᱫᱚ ᱵᱟᱭ ᱢᱟᱲᱟᱝᱚᱜᱼᱟ, ᱟᱨᱦᱚᱸ ᱥᱟᱸᱜᱮᱜᱼᱟ ᱢᱮᱱᱛᱮ, ᱟᱨᱦᱚᱸ ᱡᱟᱦᱟᱸ ᱥᱟᱶᱦᱮᱫ ᱚᱞ ᱠᱚ ᱟᱨᱦᱚᱸ ᱚᱞᱚᱱᱤᱭᱟᱹ ᱠᱚᱠᱚ ᱥᱟᱸᱜᱮᱜᱼᱟ ᱢᱮᱱᱛᱮᱧ ᱟᱥᱟᱭᱮᱫᱼᱟ᱾ ᱟᱨ ᱚᱞᱚᱱᱤᱭᱟᱹ ᱫᱟᱲᱮᱛᱮ ᱟᱨ ᱡᱮᱛᱮ ᱦᱚᱲᱟᱜ ᱫᱩᱢᱟᱹᱫ ᱟᱨ ᱡᱟᱦᱟᱸ ᱵᱚᱱ ᱨᱟᱜᱚᱜ ᱠᱟᱱᱟ, ᱡᱟᱦᱟᱸ ᱵᱚᱱ ᱱᱮᱦᱚᱨᱚᱜ ᱠᱟᱱᱟ, ᱥᱚᱨᱠᱟᱨ ᱴᱷᱮᱱ ᱵᱚᱱ ᱱᱮᱦᱚᱨᱚᱜ ᱠᱟᱱᱟ ᱟᱨ ᱵᱟᱝ ᱮᱴᱟᱜᱚᱜ ᱴᱷᱮᱱ ᱵᱚᱱ ᱱᱮᱦᱚᱨᱚᱜ ᱠᱟᱱᱟ, ᱤᱧ ᱫᱩᱧ ᱢᱮᱱᱟ ᱠᱮᱵᱚᱞ ᱱᱚᱣᱟ ᱥᱚᱝᱵᱤᱫᱷᱟᱱᱤᱠ ᱵᱤᱥᱚᱭ ᱛᱮᱫᱚ ᱵᱟᱝᱟ, ᱟᱵᱚᱣᱟᱜ ᱥᱟᱢᱟᱡᱤᱠ ᱵᱤᱥᱚᱭ ᱛᱮᱦᱚᱸ ᱵᱚᱱ ᱩᱭᱦᱟᱹᱨ ᱢᱟ᱾ ᱱᱚᱰᱮ ᱟᱹᱰᱤ ᱜᱟᱱ ᱠᱟᱛᱷᱟ ᱨᱚᱲ ᱵᱟᱭ ᱜᱟᱱᱚᱜ ᱠᱟᱱᱟ ᱤᱧ ᱦᱚᱛᱮ ᱛᱮ, ᱟᱯᱮ ᱱᱩᱱᱟᱹᱜ ᱯᱮ ᱢᱟᱨᱟᱝ ᱟᱠᱟᱫᱤᱧᱟ, ᱟᱹᱰᱤ ᱜᱟᱱ ᱠᱟᱛᱷᱟ ᱵᱟᱹᱧ ᱨᱚᱲ ᱫᱟᱲᱮᱭᱟᱜ ᱠᱟᱱᱟ᱾ ᱚᱱᱟ ᱠᱷᱟᱹᱛᱤᱨ ᱟᱵᱚᱣᱟᱜ ᱥᱮᱫᱟᱭ, ᱚᱱᱟᱜᱮ ᱟᱨᱦᱚᱸ ᱩᱱᱠᱤᱱᱟᱜ ᱜᱤᱧ ᱨᱚᱲᱟ, ᱤᱧᱟᱹᱜ ᱫᱚ ᱵᱟᱹᱧ ᱨᱚᱲᱟ᱾ ᱡᱟᱹᱛᱤ ᱫᱷᱚᱨᱚᱢ ᱴᱚᱞᱚᱢᱚᱞᱚ ᱫᱚ ᱟᱞᱚ ᱧᱮᱞᱚᱜ ᱢᱟ᱾ ᱡᱟᱹᱛᱤ ᱫᱷᱚᱨᱚᱢ ᱫᱚ ᱫᱚᱲᱦᱚ ᱛᱟᱦᱮᱱ ᱢᱟ, ᱡᱟᱹᱛᱤ ᱫᱷᱚᱨᱚᱢ ᱫᱚ ᱡᱤᱭᱟᱹᱲ ᱛᱟᱦᱮᱱ ᱢᱟ, ᱜᱚᱢᱮᱲ ᱛᱟᱦᱮᱱ ᱢᱟ᱾ ᱤᱧ ᱢᱟ ᱜᱚᱢᱮᱲ ᱜᱮᱭᱟ, ᱟᱨ ᱜᱮ ᱜᱚᱢᱮᱲ ᱵᱩᱡᱷᱟᱹᱜ ᱢᱟ᱾ ᱩᱱᱟᱹᱜ ᱥᱤᱛᱩᱝ ᱫᱚ ᱵᱟᱵᱚᱱ ᱵᱩᱡᱷᱟᱹᱣᱟ, ᱩᱱᱟᱹᱜ ᱫᱚ ᱵᱟᱵᱚᱱ ᱵᱟᱞᱵᱟᱞᱟᱜ᱾ ᱜᱚᱢᱮᱲ ᱜᱮᱵᱚ ᱫᱚᱦᱚ ᱠᱟᱜᱼᱟ, ᱟᱨ ᱱᱚᱝᱠᱟ ᱜᱮ ᱥᱚᱨᱚᱥᱤᱭᱟᱹ ᱛᱟᱦᱮᱱ ᱢᱟ, ᱟᱨ ᱱᱚᱝᱠᱟ ᱜᱮᱵᱚᱱ ᱢᱟᱲᱟᱝ ᱠᱚᱜ ᱢᱟ᱾ ᱚᱱᱟ ᱫᱚ ᱡᱮᱛᱮ ᱦᱚᱲᱟᱜ ᱮᱠᱛᱟ ᱛᱮ, ᱠᱩᱨᱩᱢᱩᱴᱩ ᱛᱮ, ᱤᱭᱩᱱᱤᱴᱤ ᱛᱮ ᱦᱩᱭ ᱫᱟᱲᱮᱭᱟᱜᱼᱟ᱾ ᱤᱭᱩᱱᱤᱴᱤ ᱢᱤᱫᱴᱤᱡ ᱟᱹᱰᱤ ᱢᱟᱨᱟᱝ ᱡᱤᱱᱤᱥ ᱠᱟᱱᱟ᱾ ᱤᱭᱩᱱᱤᱴᱤ ᱵᱟᱵᱚᱱ ᱨᱟᱹᱯᱩᱫᱟ, ᱟᱹᱛᱩ ᱵᱟᱵᱚᱱ ᱵᱷᱮᱜᱟᱨᱟ, ᱡᱮᱛᱮ ᱦᱚᱲ ᱵᱚ ᱵᱚᱸᱜᱟ ᱵᱩᱨᱩᱜᱼᱟ, ᱡᱮᱛᱮ ᱦᱚᱲ ᱵᱚ ᱪᱮᱠᱟᱭᱟ᱾ ᱛᱚ ᱟᱹᱰᱤ ᱜᱟᱱ ᱠᱟᱛᱷᱟᱧ ᱨᱚᱲ ᱠᱮᱜᱼᱟ᱾ ᱛᱚᱵᱮ ᱱᱚᱣᱟ ᱱᱩᱭ All India Santali Writers Association ᱟᱹᱰᱤ ᱵᱷᱟᱹᱜᱤ ᱠᱟᱹᱢᱤ ᱠᱟᱱᱟ, ᱟᱨᱦᱚᱸ ᱟᱹᱰᱤ ᱫᱷᱟᱣ ᱤᱧ ᱥᱟᱨᱦᱟᱣᱮᱭᱟ᱾ ᱟᱨ ᱱᱚᱝᱠᱟ ᱜᱮ ᱟᱨᱦᱚᱸᱭ ᱢᱟᱲᱟᱝ ᱠᱚᱜ ᱢᱟ᱾ ᱡᱟᱦᱟᱸ ᱞᱮᱠ ᱜᱚᱲᱚ ᱥᱚᱦᱚᱫ ᱞᱟᱹᱠᱛᱤᱜᱼᱟ, ᱤᱧ ᱫᱚ ᱢᱤᱱᱟᱹᱧ ᱜᱮᱭᱟ ᱟᱨ ᱤᱧ ᱫᱚᱧ ᱛᱟᱦᱮᱸ ᱠᱚᱜ ᱜᱮᱭᱟ᱾ ᱡᱚᱦᱟᱨ ᱜᱮ ᱡᱚᱛᱚ ᱠᱚ᱾ ᱟᱹᱰᱤ ᱟᱹᱰᱤ ᱥᱟᱨᱦᱟᱣ ᱢᱮᱰᱟᱢ, ᱛᱮᱦᱮᱧ ᱟᱢᱟᱜ ᱫᱟᱢᱟᱱᱟᱜ ᱠᱟᱛᱷᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱮᱠ, ᱫᱩᱭ, ᱛᱤᱱ᱾ ᱡᱚᱱᱚ ᱜᱚᱱᱚ ᱢᱚᱱᱚ ᱚᱫᱷᱤᱱᱟᱭᱚᱠ